ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱠᱚ ᱡᱤᱥᱩ ᱢᱟᱨᱟᱝ ᱤᱥᱚᱨᱟᱜ ᱫᱟᱭᱟ ᱟᱨ ᱫᱩᱞᱟᱹᱲ ᱟᱵᱚ ᱥᱟᱶᱛᱮ ᱢᱮᱱᱟᱜᱼᱟ᱾ ᱚᱱᱟ ᱤᱭᱟᱹᱛᱮ ᱟᱨ ᱢᱤᱫ ᱫᱷᱟᱣ ᱫᱮᱞᱟ ᱛᱤᱦᱤᱧ ᱤᱥᱚᱨᱟᱜ ᱠᱟᱛᱷᱟ ᱠᱷᱚᱱ ᱵᱚᱱ ᱪᱮᱫᱟ᱾ ᱟᱯᱮ ᱛᱤᱱᱟᱹᱜ ᱱᱚᱰᱮ ᱯᱮ ᱡᱟᱨᱣᱟᱜ ᱠᱟᱱ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱠᱷᱚᱱ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱠᱚᱭ ᱡᱚᱝ ᱥᱮᱞᱮᱫ ᱫᱮᱞᱟ ᱛᱤᱦᱤᱧᱟᱜ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱵᱚᱱ ᱞᱟᱦᱟᱜᱼᱟ᱾ ᱫᱮᱞᱟ ᱵᱚᱱ ᱠᱚᱭ ᱡᱚᱝᱟ᱾ ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ, ᱟᱢᱟᱜ ᱠᱟᱛᱷᱟ ᱟᱹᱰᱤ ᱦᱟᱦᱟᱲᱟ ᱜᱮᱛᱟᱢᱟ᱾ ᱟᱢᱟᱜ ᱠᱟᱛᱷᱟ ᱠᱚ ᱟᱸᱡᱚᱢ ᱨᱮ, ᱪᱮᱫ ᱨᱮ ᱟᱢ ᱜᱮ ᱯᱨᱚᱵᱷᱩ ᱟᱞᱮᱢ ᱜᱚᱲᱚ ᱞᱮᱭᱟᱢ ᱟᱨᱮᱢ ᱵᱷᱚᱨ ᱞᱮᱭᱟ, ᱡᱮᱢᱚᱱ ᱟᱢᱟᱜ ᱠᱟᱛᱷᱟ ᱠᱚ ᱪᱮᱫ ᱛᱮ, ᱵᱟᱰᱟᱭ ᱛᱮ ᱟᱢᱟᱜ ᱢᱟᱱ ᱟᱨ ᱢᱚᱦᱤᱢᱟ ᱡᱮᱢᱚᱱ ᱦᱩᱭᱩᱜ᱾ ᱪᱟᱞᱟᱣᱮᱱ ᱫᱤᱱ ᱠᱚᱨᱮ ᱟᱞᱮ ᱠᱚ ᱥᱟᱶᱛᱮ ᱟᱢᱮᱢ ᱛᱟᱦᱮᱸ ᱠᱟᱱᱟ ᱟᱨᱮᱢ ᱜᱚᱲᱚ ᱟᱠᱟᱫ ᱞᱮᱭᱟ᱾ ᱯᱨᱚᱵᱷᱩ, ᱡᱚᱛᱚ ᱥᱮᱫ ᱞᱮᱠᱟᱛᱮ ᱟᱞᱮᱭᱟᱜ ᱡᱚᱛᱚᱣᱟᱜ ᱡᱟᱹᱨᱩᱲᱟᱜ ᱠᱚᱢ ᱟᱢ ᱜᱮᱢ ᱯᱩᱨᱟᱹᱣ ᱠᱟᱫᱟ, ᱚᱱᱟ ᱤᱭᱟᱹᱛᱮ ᱯᱨᱚᱵᱷᱩ ᱟᱢ ᱞᱮ ᱥᱟᱨᱦᱟᱣ ᱮᱢᱮ ᱠᱟᱱᱟ᱾ ᱟᱨ ᱵᱤᱥᱮᱥ ᱠᱟᱭᱛᱮ ᱯᱨᱚᱵᱷᱩ, ᱚᱠᱟ ᱠᱚ ᱠᱟᱛᱷᱟ, ᱟᱢᱟᱜ ᱡᱤᱣᱮᱫ ᱠᱟᱛᱷᱟ ᱞᱮ ᱪᱮᱫᱮᱫ ᱠᱟᱱ, ᱯᱨᱚᱵᱷᱩ ᱫᱮ ᱚᱱᱟᱨᱮ ᱟᱢ ᱜᱮ ᱵᱷᱚᱨᱟᱜ ᱢᱮ᱾ ᱛᱮᱦᱮᱧᱟᱜ ᱠᱟᱛᱷᱟ ᱦᱚᱛᱮᱛᱮ ᱟᱞᱮ ᱠᱚ ᱥᱟᱶᱛᱮᱢ ᱜᱟᱞᱢᱟᱨᱟᱣᱟ, ᱜᱚᱲᱚ ᱞᱮᱭᱟᱢ᱾ ᱥᱚᱱᱚᱛ ᱡᱤᱣ ᱟᱢ ᱜᱮ ᱟᱞᱮᱨᱮᱱ ᱯᱨᱚᱵᱷᱩ ᱢᱟᱦᱟᱥᱚᱭᱚᱜ ᱢᱮ᱾ ᱯᱨᱚᱵᱷᱩ, ᱥᱤᱠᱷᱱᱟᱹᱛ ᱮᱢᱟᱣ ᱞᱮ ᱢᱮ, ᱡᱮᱢᱚᱱ ᱯᱨᱚᱵᱷᱩ ᱟᱢᱟᱜ ᱥᱟᱱᱟ ᱞᱮᱠᱟᱛᱮ ᱛᱮᱦᱮᱧᱟᱜ ᱫᱤᱱ ᱨᱮᱦᱚᱸ ᱟᱢ ᱥᱩᱨ ᱨᱮ ᱟᱨᱦᱚᱸ ᱞᱮ ᱥᱮᱴᱮᱨ ᱫᱟᱲᱮᱭᱟᱜ᱾ ᱯᱨᱚᱵᱷᱩ, ᱟᱞᱮᱭᱟᱜ ᱡᱚᱛᱚ ᱞᱮᱠᱟᱱᱟᱜ ᱵᱷᱩᱞᱟᱜ ᱠᱚᱢ ᱤᱠᱟᱹ ᱠᱟᱛᱟ ᱞᱮᱭᱟᱢ ᱟᱨᱮᱢ ᱜᱚᱲᱚ ᱞᱮᱭᱟ, ᱡᱮᱢᱚᱱ ᱯᱨᱚᱵᱷᱩ ᱟᱢᱟᱜ ᱠᱟᱛᱷᱟ ᱠᱚ ᱟᱸᱡᱚᱢ ᱡᱚᱠᱷᱮᱡ ᱢᱚᱱᱮ ᱚᱱᱛᱚᱨ ᱨᱮ ᱥᱩᱞᱩᱠ ᱞᱮ ᱧᱟᱢ, ᱤᱠᱟᱹ ᱞᱮ ᱧᱟᱢ, ᱟᱨ ᱡᱟᱣᱜᱮ ᱯᱨᱚᱵᱷᱩ ᱡᱩᱫᱤ ᱡᱟᱦᱟᱱᱟᱜ ᱵᱷᱩᱞ ᱨᱮ ᱢᱮᱱᱟᱜ ᱞᱮ ᱠᱷᱟᱡ, ᱚᱱᱟ ᱠᱷᱚᱡ ᱟᱢᱮᱢ ᱨᱩᱠᱷᱤᱭᱟᱹ ᱞᱮᱭᱟᱢ ᱟᱨᱮᱢ ᱵᱩᱜᱤ ᱞᱮᱭᱟᱢ᱾ ᱟᱢᱟᱜ ᱛᱤ ᱨᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱫᱚ ᱫᱮᱞᱟ ᱟᱨ ᱢᱤᱫ ᱫᱷᱟᱣ ᱤᱥᱚᱨᱟᱜ ᱫᱟᱭᱟ ᱦᱩᱭ ᱠᱟᱱᱟ, ᱤᱥᱚᱨᱟᱜ ᱠᱟᱛᱷᱟ ᱠᱷᱚᱱ ᱵᱚᱱ ᱟᱸᱡᱚᱢᱟ᱾ ᱡᱩᱫᱤ ᱵᱚᱱ ᱫᱤᱥᱟᱹᱭᱮᱫ ᱠᱟᱱ ᱠᱷᱟᱡ, ᱪᱟᱞᱟᱣᱮᱱ ᱫᱚᱢ ᱢᱤᱫᱴᱮᱡ ᱚᱱᱠᱟᱱᱟᱜ ᱠᱟᱛᱷᱟ ᱤᱧ ᱫᱚᱦᱚ ᱞᱮᱫ ᱛᱟᱵᱚᱱᱟ, ᱚᱠᱟᱴᱟᱜ ᱨᱮᱫᱚ ᱤᱥᱥᱚᱨ ᱟᱵᱚᱭ ᱫᱤᱥᱟᱹ ᱦᱚᱪᱚ ᱵᱚᱱ ᱠᱟᱱᱟᱭ ᱡᱮ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱟᱨ ᱢᱤᱫ ᱫᱷᱟᱣ ᱤᱧ ᱯᱟᱲᱦᱟᱣᱮᱫ ᱛᱟᱵᱚᱱᱟ ᱚᱱᱟ ᱠᱟᱛᱷᱟ, ᱚᱠᱟᱴᱟᱜ ᱫᱚ ᱵᱷᱟᱜᱮ ᱥᱚᱢᱵᱟᱫ ᱢᱟᱛᱷᱟᱭ ᱚᱞ ᱟᱠᱟᱫ ᱞᱮᱠᱟᱛᱮ ᱧᱟᱢᱚᱜᱚᱜ ᱠᱟᱱᱟ᱾ ᱟᱨ ᱚᱱᱟ ᱨᱮᱭᱟᱜ 5 ᱦᱟᱹᱴᱤᱧ ᱨᱮᱱᱟᱜ 13 ᱠᱟᱹᱞᱤ ᱟᱨ ᱢᱤᱫ ᱫᱚᱢ ᱤᱧ ᱯᱟᱲᱦᱟᱣᱮᱫ ᱛᱟᱵᱚᱱᱟ᱾ ᱪᱟᱞᱟᱣᱮᱱ ᱫᱚᱢ ᱨᱮᱱᱟᱜ ᱵᱟᱭᱵᱮᱞ ᱥᱴᱟᱰᱤ ᱨᱮ ᱡᱩᱫᱤ ᱵᱚᱱ ᱛᱟᱦᱮᱸ ᱠᱟᱱ ᱠᱷᱟᱡ, ᱵᱚᱱ ᱫᱤᱥᱟᱹᱭᱮᱫ ᱠᱟᱱᱟ, ᱟᱫᱚ ᱫᱮᱞᱟ ᱵᱚᱱ ᱯᱟᱲᱦᱟᱣᱟ᱾ ᱵᱷᱟᱜᱮ ᱥᱚᱢᱵᱟᱫ ᱢᱟᱛᱷᱟᱭ ᱚᱞ ᱠᱟᱜ ᱞᱮᱠᱟ, 5 ᱦᱟᱹᱴᱤᱧ, ᱚᱱᱟ 13 ᱠᱟᱹᱞᱤ᱾ ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ, ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱪᱮᱛᱟᱛ ᱨᱮᱦᱚᱸ ᱟᱨ ᱫᱚ ᱵᱟᱝ ᱡᱚᱣᱟᱜᱼᱟ, ᱵᱟᱦᱨᱮ ᱛᱮ ᱜᱤᱰᱤᱜ ᱛᱮ ᱟᱨ ᱦᱚᱲ ᱠᱚ ᱞᱮᱵᱮᱫᱟᱜ ᱪᱷᱟᱰᱟ᱾ ᱱᱚᱣᱟ ᱠᱟᱛᱷᱟ ᱵᱚᱱ ᱧᱮᱞ ᱞᱮᱫᱟ ᱢᱤᱫᱴᱮᱡ ᱯᱚᱨᱤᱪᱚᱭ ᱞᱮᱠᱟ, ᱡᱩᱫᱤ ᱵᱚᱱ ᱫᱤᱥᱟᱹᱭᱮᱫ ᱠᱟᱱᱟ᱾ ᱤᱥᱥᱚᱨ ᱫᱚ ᱱᱚᱣᱟ ᱫᱷᱟᱹᱨᱛᱤ ᱨᱮᱱ ᱟᱡ ᱨᱮᱱ ᱜᱤᱫᱽᱨᱟᱹ ᱛᱤᱨᱮ ᱧᱮᱞᱮᱫ ᱠᱚᱣᱟ, ᱟᱭᱢᱟ ᱞᱮᱠᱟᱱᱟᱜ ᱡᱩᱫᱟᱹ ᱡᱩᱫᱟᱹ ᱨᱩᱯ ᱛᱮ ᱩᱱᱤᱭᱮ ᱦᱚᱦᱚ ᱵᱚᱱ ᱠᱟᱱᱟ᱾ ᱦᱟᱱᱟ ᱫᱚᱵᱚᱱ ᱪᱮᱫ ᱞᱮᱫᱟ, ᱩᱱᱤ ᱫᱚ ᱟᱫᱚᱢ ᱡᱟᱭᱜᱟ ᱨᱮ ᱢᱮᱱᱫᱟ, "ᱤᱧ ᱨᱮᱱ ᱵᱚᱭᱦᱟ", ᱟᱫᱚᱢ ᱡᱟᱭᱜᱟ ᱨᱮ ᱢᱮᱱᱫᱟ, "ᱤᱧ ᱨᱮᱱ ᱵᱷᱤᱰᱤ", ᱟᱫᱚᱢ ᱡᱟᱭᱜᱟ ᱨᱮ ᱢᱮᱱᱫᱟ ᱡᱮ, "ᱟᱯᱮ ᱫᱚ ᱤᱧ ᱨᱮᱱ ᱯᱨᱚᱡᱟ ᱠᱟᱱᱟ ᱯᱮ᱾" ᱟᱭᱢᱟ ᱞᱮᱠᱟᱛᱮ ᱤᱥᱥᱚᱨ ᱫᱚ ᱯᱨᱚᱵᱷᱩ ᱡᱤᱥᱩ ᱢᱟᱹᱥᱤ ᱟᱭᱟᱜ ᱠᱟᱛᱷᱟ ᱨᱮ ᱟᱵᱚ ᱥᱟᱶᱛᱮ ᱧᱩᱛᱩᱢᱮ ᱧᱩᱢᱮᱫ ᱠᱟᱱᱟ᱾ ᱢᱮᱱᱠᱷᱟᱱ ᱱᱚᱣᱟ ᱡᱟᱭᱜᱟ ᱨᱮᱵᱚᱱ ᱧᱮᱞ ᱮᱫᱟ ᱡᱮ ᱢᱤᱫᱴᱮᱱ ᱟᱹᱰᱤ ᱥᱟᱫᱷᱟᱨᱚᱱ ᱡᱤᱱᱤᱥ ᱵᱟᱵᱚᱫ ᱛᱮ ᱯᱨᱚᱵᱷᱩ ᱢᱮᱛᱟ ᱵᱚᱱ ᱠᱟᱱᱟ ᱡᱮ ᱟᱯᱮ ᱫᱚ ᱵᱩᱞᱩᱝ ᱠᱟᱱᱟ ᱯᱮ᱾ ᱵᱩᱞᱩᱝ ᱨᱮᱫᱚ ᱪᱮᱫ ᱚᱱᱠᱟᱱᱟᱜ ᱦᱟᱦᱟᱲᱟ ᱡᱤᱱᱤᱥ ᱠᱟᱱᱟ? ᱪᱮᱫ ᱚᱱᱠᱟᱱᱟᱜ ᱢᱟᱨᱟᱝ ᱡᱤᱱᱤᱥ ᱠᱟᱱᱟ? ᱵᱟᱝ ᱫᱚ ᱫᱟᱢ ᱨᱮ ᱱᱚᱣᱟ ᱫᱚ ᱟᱹᱰᱤ ᱫᱟᱢᱟ, ᱵᱟᱝ ᱫᱚ ᱱᱚᱣᱟ ᱨᱮᱭᱟᱜ ᱡᱟᱦᱟᱱᱟᱜ ᱟᱹᱰᱤ ᱢᱟᱨᱟᱝ ᱵᱚᱱ ᱜᱟᱞᱢᱟᱨᱟᱣ ᱫᱟᱲᱮ ᱠᱮᱭᱟ, ᱱᱚᱣᱟ ᱫᱚ ᱟᱹᱰᱤ ᱢᱟᱦᱸᱜᱟ ᱜᱮᱭᱟ᱾ ᱵᱟᱝ᱾ ᱢᱮᱱᱠᱷᱟᱱ ᱵᱩᱞᱩᱝ ᱚᱱᱠᱟᱱᱟᱜ ᱡᱤᱱᱤᱥ ᱠᱟᱱᱟ, ᱚᱠᱟᱴᱟᱜ ᱫᱚ ᱡᱚᱛᱚ ᱚᱲᱟᱜ ᱨᱮᱵᱚᱱ ᱧᱮᱞ ᱫᱟᱲᱮᱭᱟᱜᱼᱟ᱾ ᱪᱟᱦᱮ ᱠᱤᱥᱟᱹᱬ ᱦᱚᱲᱟᱜ ᱚᱲᱟᱜ ᱠᱟᱱ, ᱪᱟᱦᱮ ᱫᱚ ᱨᱮᱸᱜᱮᱡ ᱦᱚᱲᱟᱜ ᱚᱲᱟᱜ ᱠᱟᱱᱟ, ᱪᱟᱦᱮ ᱫᱚ ᱚᱞᱚᱜ ᱯᱟᱲᱦᱟᱣ ᱦᱚᱲ ᱢᱮᱱᱟᱭ, ᱪᱟᱦᱮ ᱫᱚ ᱚᱠᱚᱭ ᱟᱱᱯᱚᱲ ᱜᱮᱭᱟᱭ, ᱚᱞᱚᱜ ᱯᱟᱲᱦᱟᱣ ᱵᱟᱭ ᱵᱟᱰᱟᱭ, ᱡᱚᱛᱚ ᱞᱮᱠᱟᱱᱟᱜ ᱥᱚᱢᱟᱡᱽ ᱨᱮ, ᱡᱚᱛᱚ ᱞᱮᱠᱟᱱᱟᱜ ᱚᱲᱟᱜ ᱨᱮ ᱵᱩᱞᱩᱝ ᱫᱚᱵᱚᱱ ᱡᱟᱹᱨᱩᱲ ᱵᱚᱱ ᱧᱟᱢᱮᱫ ᱠᱟᱱᱟ᱾ ᱚᱭᱥᱮ ᱫᱚ ᱥᱟᱫᱷᱟᱨᱚᱱ ᱡᱤᱱᱤᱥ ᱠᱟᱱᱟ, ᱢᱮᱱᱠᱷᱟᱱ ᱱᱚᱣᱟ ᱵᱩᱞᱩᱝ ᱵᱟᱵᱚᱫ ᱛᱮ ᱪᱟᱞᱟᱣᱮᱱ ᱫᱚᱢ ᱵᱚᱱ ᱪᱮᱫ ᱞᱮᱫᱟ ᱡᱮ ᱤᱥᱥᱚᱨ ᱫᱚ ᱢᱮᱱ ᱮᱫᱟᱭ, ᱯᱨᱚᱵᱷᱩ ᱡᱤᱥᱩ ᱢᱟᱹᱥᱤ ᱢᱮᱱᱮᱫ ᱠᱟᱱᱟᱭ ᱡᱮ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱟᱨ ᱢᱤᱫᱴᱮᱡ ᱠᱟᱛᱷᱟ ᱵᱚᱱ ᱪᱮᱫ ᱞᱮᱫᱟ, ᱡᱩᱫᱤ ᱵᱚᱱ ᱫᱤᱥᱟᱹᱭᱮᱫ ᱠᱟᱱ ᱠᱷᱟᱡ, ᱚᱸᱰᱮ ᱵᱚᱱ ᱪᱮᱫ ᱞᱮᱫᱟ ᱡᱮ ᱤᱥᱥᱚᱨᱟᱜ ᱠᱟᱛᱷᱟ ᱨᱮ ᱵᱩᱞᱩᱝ ᱨᱮᱭᱟᱜ ᱟᱭᱢᱟ ᱫᱷᱟᱨᱟᱛᱮ ᱵᱮᱣᱦᱟᱨ ᱦᱩᱭ ᱠᱟᱱᱟ᱾ ᱟᱨ ᱢᱤᱫᱴᱮᱡ ᱡᱟᱭᱜᱟ ᱨᱮ ᱚᱠᱟᱴᱟᱜ ᱵᱟᱨ ᱯᱟᱨᱴᱤ ᱨᱮᱭᱟᱜ ᱡᱟᱦᱟᱱᱟᱜ ᱠᱟᱛᱷᱟ ᱞᱟᱹᱜᱤᱫ ᱛᱮ ᱡᱟᱦᱟᱱᱟᱜ ᱠᱚ ᱜᱚᱜ ᱠᱟᱛᱷᱟ ᱠᱚ ᱫᱚᱦᱚᱭᱮᱫ ᱠᱟᱱ ᱠᱷᱟᱡ, ᱣᱟᱪᱟ ᱵᱟᱸᱫᱷᱟᱣ ᱨᱮᱭᱟᱜ ᱠᱟᱛᱷᱟ ᱠᱚ ᱫᱚᱦᱚᱭᱮᱫ ᱠᱟᱱ ᱠᱷᱟᱡ, ᱚᱸᱰᱮ ᱵᱩᱞᱩᱝ ᱨᱮᱭᱟᱜ ᱤᱥᱛᱮᱢᱟᱞ ᱦᱩᱭ ᱠᱟᱱᱟ, ᱵᱩᱞᱩᱝ ᱨᱮᱭᱟᱜ ᱵᱮᱣᱦᱟᱨ ᱦᱩᱭ ᱠᱟᱱᱟ᱾ ᱚᱱᱟ ᱵᱟᱵᱚᱫ ᱛᱮ ᱵᱚᱱ ᱧᱮᱞ ᱞᱮᱫᱟ᱾ ᱟᱫᱚ ᱚᱱᱟ ᱠᱷᱚᱡ ᱞᱟᱦᱟ ᱟᱨ ᱪᱮᱫ ᱪᱮᱫ ᱠᱚ ᱡᱟᱭᱜᱟ ᱨᱮ ᱤᱥᱥᱚᱨ ᱫᱚ ᱵᱩᱞᱩᱝ ᱵᱟᱵᱚᱫ ᱛᱮ ᱢᱮᱛᱟ ᱵᱚᱱ ᱠᱟᱱᱟ? ᱫᱚᱥᱟᱨᱟᱜ ᱡᱤᱱᱤᱥ ᱡᱩᱫᱤ ᱵᱚᱱ ᱧᱮᱞ ᱞᱮᱠᱷᱟᱡ, ᱚᱸᱰᱮ ᱯᱨᱚᱵᱷᱩ ᱢᱮᱱᱮᱫ ᱠᱟᱱᱟᱭ, ᱤᱥᱥᱚᱨᱟᱜ ᱠᱟᱛᱷᱟ ᱨᱮ ᱚᱞ ᱟᱠᱟᱱᱟ, ᱵᱩᱞᱩᱝ ᱨᱮᱭᱟᱜ ᱵᱮᱣᱦᱟᱨ ᱵᱟᱭᱵᱮᱞ ᱨᱮ ᱥᱚᱥᱛᱚᱨ ᱠᱟᱛᱷᱟ ᱨᱮ ᱚᱞ ᱟᱠᱟᱱᱟ ᱡᱮ ᱱᱚᱣᱟ ᱫᱚ ᱵᱩᱜᱤ ᱚᱪᱚ ᱠᱚ ᱞᱟᱹᱜᱤᱫ ᱛᱮᱦᱚᱸ ᱵᱮᱣᱦᱟᱨ ᱠᱟᱱᱟ, ᱥᱟᱯᱷᱟᱜ ᱞᱟᱹᱜᱤᱫ ᱛᱮᱦᱚᱸ ᱵᱩᱞᱩᱝ ᱫᱚ ᱵᱮᱣᱦᱟᱨ ᱠᱟᱱᱟ᱾ ᱨᱟᱯᱟᱡᱽ ᱠᱚ ᱨᱮᱭᱟᱜ ᱚᱠᱟᱴᱟᱜ ᱯᱩᱛᱷᱤ ᱠᱟᱱᱟ, ᱫᱚᱥᱟᱨ ᱨᱟᱡᱟ, ᱚᱱᱟ 2 ᱦᱟᱹᱴᱤᱧ ᱨᱮᱱᱟᱜ 20 ᱠᱟᱹᱞᱤ ᱠᱷᱚᱡ 21 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱵᱟᱰᱟᱭᱚᱜ ᱠᱟᱱᱟ, ᱵᱟᱹᱧ ᱩᱰᱩᱠᱮᱫ ᱛᱟᱵᱚᱱᱟ, ᱢᱮᱱᱠᱷᱟᱱ ᱚᱸᱰᱮ ᱯᱮ ᱯᱟᱲᱦᱟᱣ ᱫᱟᱲᱮᱭᱟᱜᱼᱟ᱾ ᱚᱸᱰᱮ ᱚᱞᱚᱜᱚᱜ ᱠᱟᱱᱟ, ᱵᱩᱞᱩᱝ ᱫᱚ ᱵᱩᱜᱤ ᱚᱪᱚ ᱠᱚ ᱞᱟᱹᱜᱤᱫ, ᱪᱟᱸᱜᱟᱭ ᱮᱢᱚᱜ ᱞᱟᱹᱜᱤᱫ ᱛᱮ ᱵᱮᱣᱦᱟᱨ ᱨᱮ ᱦᱮᱡ ᱠᱟᱱᱟ᱾ ᱥᱟᱯᱷᱟᱭ ᱞᱟᱹᱜᱤᱫ, ᱚᱠᱟᱴᱟᱜ ᱵᱟᱹᱲᱤᱡᱟᱜ ᱦᱮᱱᱟᱜᱼᱟ, ᱚᱱᱟ ᱪᱤᱠᱟᱛᱮ ᱥᱟᱯᱷᱟᱜᱼᱟ, ᱚᱱᱟ ᱞᱟᱹᱜᱤᱫ ᱛᱮ ᱵᱮᱣᱦᱟᱨ ᱨᱮ ᱦᱮᱡ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱵᱟᱭᱵᱮᱞ ᱨᱮ ᱱᱚᱣᱟ ᱦᱚᱸ ᱚᱞ ᱠᱟᱱᱟ ᱡᱮ ᱵᱩᱞᱩᱝ ᱫᱚ ᱨᱮᱸᱜᱮᱡ ᱞᱟᱹᱜᱤᱫ ᱛᱮ, ᱨᱮᱸᱜᱮᱡ ᱮ ᱩᱴᱠᱟᱹᱣᱟ, ᱨᱮᱸᱜᱮᱡ ᱮ ᱚᱨᱟ᱾ ᱢᱮᱛᱟᱜ ᱢᱮ, ᱵᱩᱞᱩᱝ ᱛᱮ ᱡᱟᱹᱥᱛᱤ ᱡᱚᱢ ᱥᱟᱱᱟᱣᱟ᱾ ᱡᱚᱵ ᱨᱮᱱᱟᱜ ᱯᱩᱛᱷᱤ ᱚᱱᱟ 6 ᱦᱟᱹᱴᱤᱧ ᱨᱮᱱᱟᱜ 6 ᱠᱟᱹᱞᱤ ᱨᱮᱵᱚᱱ ᱯᱟᱲᱦᱟᱣ ᱞᱮᱠᱷᱟᱡ, ᱵᱟᱹᱧ ᱚᱴᱟᱭᱮᱫ ᱛᱟᱵᱚᱱᱟ, ᱢᱮᱱᱠᱷᱟᱱ ᱚᱸᱰᱮ ᱚᱞ ᱠᱟᱱᱟ, ᱵᱤᱞᱤ ᱨᱮᱱᱟᱜ ᱚᱠᱟᱴᱟᱜ ᱥᱟᱫᱟ ᱡᱤᱱᱤᱥ ᱠᱟᱱᱟ, ᱢᱤᱫᱴᱮᱡ ᱛᱤᱠᱤ ᱥᱤᱢ ᱵᱤᱞᱤ, ᱚᱠᱟᱴᱟᱜ ᱫᱚ ᱦᱮᱰᱮᱡ ᱠᱮᱫᱟᱢ, ᱵᱚᱭᱮᱞ ᱮᱱᱟ, ᱚᱱᱟ ᱨᱮᱭᱟᱜ ᱪᱮᱛᱟᱱ ᱨᱮᱭᱟᱜ ᱚᱠᱟᱴᱟᱜ ᱛᱟᱦᱮᱱ ᱠᱟᱱᱟ, ᱛᱟᱞᱟ ᱨᱮᱱᱟᱜ ᱥᱟᱥᱟᱝ ᱜᱮ ᱛᱟᱦᱮᱱ, ᱚᱱᱟ ᱫᱚ ᱵᱟᱝ, ᱪᱮᱛᱟᱱ ᱨᱮᱱᱟᱜ ᱚᱠᱟᱴᱟᱜ ᱥᱟᱫᱟ ᱜᱮ ᱛᱟᱦᱮᱱᱟ, ᱚᱱᱟ ᱫᱚ ᱡᱟᱹᱥᱛᱤ ᱫᱚ ᱵᱟᱝ ᱥᱤᱵᱤᱞᱟ, ᱥᱟᱵᱟᱜ ᱜᱮ ᱛᱟᱦᱮᱱᱟ᱾ ᱟᱫᱚ ᱚᱱᱟᱨᱮ ᱵᱩᱞᱩᱝ ᱞᱟᱜᱟᱣ ᱞᱮᱠᱷᱟᱡ ᱛᱚᱵᱮ ᱡᱟᱹᱥᱛᱤ ᱧᱚᱜ ᱵᱚᱱ ᱡᱚᱢ ᱫᱟᱲᱮᱭᱟᱜᱼᱟ᱾ ᱟᱫᱚ ᱵᱩᱞᱩᱝ ᱫᱚ ᱨᱮᱸᱜᱮᱡ ᱟᱹᱜᱩᱭᱟ, ᱟᱯᱮᱴᱟᱭᱤᱴ, ᱚᱠᱟᱴᱟᱜ ᱨᱮᱸᱜᱮᱡ ᱠᱟᱱᱟ, ᱚᱱᱟ ᱨᱮᱭᱟᱜ ᱯᱨᱮᱨᱚᱠ ᱠᱟᱱᱟ ᱵᱩᱞᱩᱝ ᱫᱚ᱾ ᱢᱤᱫᱴᱮᱡ ᱟᱨᱦᱚᱸ ᱵᱟᱭᱵᱮᱞ ᱨᱮ ᱚᱞ ᱠᱟᱱᱟ ᱱᱚᱣᱟ ᱵᱟᱵᱚᱛ ᱛᱮ, ᱵᱩᱞᱩᱝ ᱫᱚ ᱥᱮᱭᱟᱜ ᱠᱷᱚᱡ, ᱡᱟᱦᱟᱱᱟᱜ ᱡᱤᱱᱤᱥ ᱥᱮᱭᱟᱜ ᱠᱷᱚᱡ ᱵᱟᱧᱪᱟᱣ ᱫᱟᱲᱮᱭᱟᱜᱼᱟ, ᱵᱟᱭ ᱥᱮᱭᱟ ᱦᱚᱪᱚᱣᱟ, ᱟᱹᱰᱤ ᱩᱥᱟᱹᱨᱟ ᱵᱟᱭ ᱥᱮᱭᱟ ᱦᱚᱪᱚᱣᱟ ᱵᱩᱞᱩᱝ᱾ ᱟᱫᱚᱢ ᱡᱚᱠᱷᱮᱡ ᱡᱟᱹᱨᱩᱲ ᱚᱱᱟ ᱡᱤᱱᱤᱥ ᱦᱚᱸᱵᱚᱱ ᱵᱟᱰᱟᱭ ᱜᱮᱭᱟ᱾ ᱟᱨ ᱤᱥᱚᱨᱟᱜ ᱠᱟᱛᱷᱟ ᱨᱮ ᱱᱚᱣᱟ ᱠᱚ ᱡᱤᱱᱤᱥ ᱚᱞ ᱠᱟᱱᱟ᱾ ᱞᱩᱠᱮ ᱚᱞ ᱠᱟᱫ ᱵᱷᱟᱜᱮ ᱥᱚᱢᱵᱟᱫ, ᱚᱱᱟ 14 ᱦᱟᱹᱴᱤᱧ ᱨᱮᱱᱟᱜ 34 ᱟᱨ ᱠᱟᱹᱞᱤ ᱨᱮ ᱟᱨ 35 ᱠᱟᱹᱞᱤ ᱨᱮ ᱱᱚᱣᱟ ᱵᱚᱱ ᱵᱟᱰᱟᱭ ᱫᱟᱲᱮᱭᱟᱜᱼᱟ ᱡᱮ ᱵᱩᱞᱩᱝ ᱨᱮᱭᱟᱜ ᱠᱟᱹᱢᱤ ᱫᱚ ᱢᱤᱫᱴᱮᱡ ᱡᱟᱦᱟᱱ ᱡᱤᱱᱤᱥ ᱵᱟᱹᱲᱤᱡᱚᱜ ᱠᱟᱱ ᱠᱷᱟᱡ ᱚᱱᱟ ᱵᱟᱹᱲᱤᱡ ᱠᱷᱚᱡ ᱵᱟᱧᱪᱟᱣ ᱞᱟᱹᱜᱤᱫ ᱛᱮ ᱠᱟᱹᱢᱤᱭᱟ᱾ ᱤᱱᱟᱹ ᱢᱚᱛᱚ ᱫᱚ ᱵᱟᱝ, ᱢᱮᱱᱠᱷᱟᱱ ᱵᱩᱞᱩᱝ ᱫᱚ ᱥᱩᱞᱩᱠ ᱨᱮᱱ ᱢᱤᱫᱴᱮᱡ ᱟᱹᱭᱩᱨᱤᱡ ᱠᱟᱱᱟ᱾ ᱥᱩᱞᱩᱠ ᱮ ᱟᱹᱜᱩ ᱫᱟᱲᱮᱭᱟᱜᱼᱟ᱾ ᱢᱟᱨᱠᱮ ᱚᱞ ᱠᱟᱫ ᱵᱷᱟᱜᱮ ᱥᱚᱢᱵᱟᱫ, ᱚᱱᱟ 9 ᱦᱟᱹᱴᱤᱧ ᱨᱮᱱᱟᱜ 50 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮᱱᱟᱜ ᱚᱠᱟᱴᱟᱜ ᱢᱟᱱᱮ ᱛᱮᱫ ᱠᱟᱱᱟ, ᱚᱱᱟ ᱵᱟᱰᱟᱭᱚᱜ ᱠᱟᱱᱟ᱾ ᱤᱱᱟᱹ ᱠᱟᱛᱮ ᱛᱩᱨᱩᱭᱟᱜ ᱡᱤᱱᱤᱥ ᱡᱩᱫᱤ ᱵᱚᱱ ᱧᱮᱞ ᱞᱮᱠᱷᱟᱡ, ᱵᱩᱞᱩᱝ ᱫᱚ ᱟᱨ ᱪᱮᱫ ᱠᱟᱱᱟ? ᱵᱩᱞᱩᱝ ᱫᱚ ᱟᱵᱚᱣᱟᱜ ᱚᱠᱟᱴᱟᱜ ᱜᱚᱦᱟ ᱠᱟᱱ ᱛᱟᱵᱚᱱ, ᱚᱱᱟ ᱜᱚᱦᱟ ᱮᱢᱚᱜ ᱞᱟᱹᱜᱤᱫ ᱛᱮ ᱩᱥᱠᱩᱨᱮᱫ ᱵᱚᱱᱟ᱾ ᱜᱚᱦᱟ ᱮᱢᱚᱜ ᱨᱮᱱ ᱯᱨᱮᱨᱚᱠ ᱠᱟᱱᱟ᱾ ᱟᱨ ᱚᱱᱟ ᱫᱚ ᱱᱚᱰᱮ ᱜᱮᱵᱚᱱ ᱧᱟᱢ ᱫᱟᱲᱮᱭᱟᱜᱼᱟ, ᱚᱠᱟ ᱴᱷᱮᱡ ᱚᱞ ᱠᱟᱱᱟ, ᱛᱤᱨᱮ ᱯᱨᱚᱵᱷᱩᱭ ᱢᱮᱱᱮᱫ ᱠᱟᱱᱟ, "ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ᱾" ᱢᱮᱛᱟᱜ ᱢᱮ, ᱱᱚᱣᱟ ᱥᱴᱮᱴᱢᱮᱱᱴ ᱨᱮ, ᱱᱚᱣᱟ ᱣᱟᱠᱭᱚ ᱨᱮ, ᱱᱚᱣᱟ ᱥᱚᱵᱫᱚ ᱨᱮ ᱯᱨᱚᱵᱷᱩᱣᱟᱜ ᱚᱠᱟᱴᱟᱜ ᱥᱟᱱᱟ ᱠᱟᱱ ᱛᱟᱭᱟ ᱟᱵᱚ ᱢᱟᱱᱣᱟ ᱠᱚ ᱞᱟᱹᱜᱤᱫ, ᱵᱤᱥᱮᱥ ᱠᱟᱭᱛᱮ ᱩᱱᱤ ᱨᱮᱱ ᱜᱤᱫᱽᱨᱟᱹ ᱠᱚ ᱞᱟᱹᱜᱤᱫ, ᱩᱱᱤ ᱨᱮᱱ ᱢᱟᱸᱰᱮᱨ ᱠᱚ ᱞᱟᱹᱜᱤᱫ, ᱚᱠᱚᱭ ᱵᱟᱧᱪᱟᱣ ᱠᱚ ᱧᱟᱢ ᱟᱠᱟᱫ ᱩᱱᱠᱩ ᱞᱟᱹᱜᱤᱫ ᱚᱠᱟᱴᱟᱜ ᱠᱟᱛᱷᱟ ᱠᱟᱱᱟ, ᱟᱯᱮ ᱫᱚ ᱱᱚᱣᱟ ᱫᱷᱟᱹᱨᱛᱤ ᱨᱮ ᱡᱟᱦᱟᱱᱟᱜ ᱮᱢᱚᱜ ᱞᱟᱹᱜᱤᱫ ᱯᱮ ᱦᱮᱡ ᱟᱠᱟᱱᱟ, ᱡᱟᱦᱟᱱᱟᱜ ᱥᱚᱫᱚᱨ ᱞᱟᱹᱜᱤᱫ ᱯᱮ ᱦᱮᱡ ᱟᱠᱟᱱᱟ᱾ ᱚᱱᱟ ᱤᱭᱟᱹᱛᱮ ᱯᱨᱚᱵᱷᱩᱭ ᱢᱮᱛᱟ ᱠᱚ ᱠᱟᱱᱟ ᱥᱮ ᱢᱮᱛᱟ ᱵᱚᱱ ᱠᱟᱱᱟ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱪᱮᱫ ᱮᱠᱮᱱ ᱱᱤᱱᱟᱹ ᱠᱟᱛᱷᱟ ᱠᱟᱱᱟ? ᱵᱟᱝ᱾ ᱡᱩᱫᱤ ᱵᱚᱱ ᱧᱮᱞ ᱞᱮᱠᱷᱟᱡ, ᱱᱚᱣᱟ ᱫᱷᱟᱹᱨᱛᱤ ᱨᱮ ᱟᱹᱰᱤ ᱟᱭᱢᱟ ᱠᱟᱛᱷᱟ ᱵᱟᱝ ᱨᱚᱲ ᱠᱟᱛᱮ ᱛᱷᱚᱲᱟ ᱜᱟᱱ ᱞᱟᱦᱟ ᱥᱮᱫ ᱵᱚᱱ ᱪᱟᱞᱟᱜᱼᱟ᱾ ᱡᱩᱫᱤ ᱱᱚᱣᱟ ᱫᱷᱟᱹᱨᱛᱤ ᱵᱚᱱ ᱧᱮᱞ ᱞᱮᱠᱷᱟᱡ, ᱱᱚᱣᱟ ᱫᱷᱟᱹᱨᱛᱤ ᱫᱚ ᱡᱚᱛᱚ ᱞᱮᱠᱟᱱᱟᱜ ᱧᱩᱛᱟᱜ ᱠᱟᱹᱢᱤ ᱛᱮ ᱯᱮᱨᱮᱡ ᱜᱮᱭᱟ᱾ ᱵᱮᱫᱷᱚᱨᱚᱢ ᱞᱮᱠᱟᱱᱟᱜ ᱱᱚᱣᱟ ᱫᱷᱟᱹᱨᱛᱤ ᱨᱮ ᱡᱩᱫᱤ ᱟᱵᱚ ᱚᱠᱚᱭ ᱫᱚ ᱤᱥᱥᱚᱨ ᱨᱮᱱ ᱦᱚᱲ ᱠᱟᱱᱟ ᱵᱚᱱ, ᱟᱵᱚ ᱚᱠᱚᱭ ᱫᱚ ᱵᱟᱧᱪᱟᱣ ᱵᱚᱱ ᱧᱟᱢ ᱠᱟᱫᱟ, ᱥᱚᱢᱟᱡᱽ ᱨᱮ ᱚᱠᱟᱴᱟᱜ ᱥᱟᱹᱨᱤᱭᱟᱜ ᱨᱮ ᱥᱚᱱᱚᱛ ᱡᱤᱭᱚᱱ ᱠᱷᱮᱢᱟᱣ ᱞᱟᱹᱜᱤᱫ ᱛᱮ ᱚᱠᱟᱴᱟᱜ ᱫᱟᱲᱮ ᱵᱚᱱ ᱧᱟᱢ ᱠᱟᱫᱟ, ᱤᱥᱥᱚᱨ ᱴᱷᱮᱡ ᱠᱷᱚᱱ ᱫᱟᱲᱮ ᱵᱚᱱ ᱧᱟᱢ ᱠᱟᱫᱟ, ᱱᱚᱣᱟ ᱵᱮᱫᱷᱚᱨᱚᱢ ᱞᱮᱠᱟᱱᱟᱜ ᱫᱷᱟᱹᱨᱛᱤ ᱨᱮ, ᱱᱚᱣᱟ ᱥᱚᱢᱟᱡᱽ ᱨᱮ, ᱱᱚᱣᱟ ᱫᱷᱟᱹᱨᱛᱤ ᱨᱮ ᱟᱵᱚ ᱵᱤᱥᱣᱟᱹᱥᱤ ᱠᱚᱣᱟᱜ ᱢᱤᱫᱴᱮᱡ ᱟᱹᱰᱤ ᱢᱟᱨᱟᱝ ᱢᱤᱫᱴᱮᱡ ᱡᱤᱢᱢᱮᱣᱟᱨᱤ ᱠᱟᱱᱟ ᱡᱮ ᱤᱥᱥᱚᱨᱟᱜ ᱚᱠᱟᱴᱟᱜ ᱫᱷᱚᱨᱚᱢᱟᱜ ᱡᱤᱱᱤᱥ ᱟᱵᱚ ᱨᱮ ᱦᱮᱱᱟᱜᱼᱟ, ᱚᱱᱟ ᱨᱮᱭᱟᱜ ᱯᱨᱚᱵᱷᱟᱣ ᱡᱮᱢᱚᱱ ᱡᱚᱛᱚ ᱦᱚᱲ ᱴᱷᱮᱱ ᱵᱚᱱ ᱮᱢ ᱫᱟᱲᱮᱭᱟᱜ᱾ ᱟᱨ ᱟᱹᱰᱤ ᱡᱟᱹᱨᱩᱲᱟ, ᱯᱨᱚᱵᱷᱩ ᱫᱚ ᱚᱱᱟ ᱤᱭᱟᱹᱛᱮ ᱟᱡ ᱨᱮᱱ ᱦᱚᱲᱮ ᱢᱮᱛᱟ ᱠᱚ ᱠᱟᱱᱟ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱟᱢ ᱪᱟᱦᱮ ᱡᱟᱦᱟᱱᱟᱜ ᱢᱟᱸᱰᱮᱨ ᱨᱮᱱ ᱠᱟᱱᱟᱢ, ᱟᱢ ᱪᱟᱦᱮ ᱡᱟᱦᱟᱸ ᱛᱤ ᱨᱮᱜᱮ ᱤᱥᱥᱚᱨᱮᱢ ᱵᱟᱰᱟᱭ ᱠᱟᱫᱮ, ᱤᱥᱥᱚᱨ ᱫᱚ ᱟᱢᱮ ᱢᱮᱛᱟᱢ ᱠᱟᱱᱟ, ᱤᱧᱮ ᱢᱮᱛᱟᱹᱧ ᱠᱟᱱᱟ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱢᱮᱱᱠᱷᱟᱱ ᱱᱚᱰᱮ ᱱᱚᱣᱟ ᱦᱚᱸᱵᱚᱱ ᱵᱟᱰᱟᱭ ᱠᱮᱫᱟ, ᱛᱤᱨᱮ ᱢᱮᱱᱫᱟᱭ, "ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ", ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱨᱮᱭᱟᱜ ᱡᱟᱦᱟᱱ ᱵᱮᱣᱦᱟᱨ ᱨᱮᱭᱟᱜ ᱡᱟᱦᱟᱱ ᱡᱟᱹᱨᱩᱲ ᱜᱮ ᱵᱟᱝ ᱯᱟᱲᱟᱜᱼᱟ᱾ ᱵᱩᱞᱩᱝ ᱡᱩᱫᱤ ᱟᱭᱟᱜ ᱥᱤᱵᱤᱞ ᱛᱮ ᱟᱫ ᱞᱮᱠᱷᱟᱱ, ᱵᱩᱞᱩᱝ ᱨᱮᱭᱟᱜ ᱥᱤᱵᱤᱞ ᱪᱟᱵᱟ ᱞᱮᱱᱠᱷᱟᱱ ᱚᱱᱟᱨᱮ, ᱛᱚᱵᱮ ᱫᱚ ᱚᱱᱟ ᱨᱮᱭᱟᱜ ᱡᱟᱦᱟᱱᱟᱜ ᱤᱥᱛᱮᱢᱟᱞ ᱫᱚ ᱵᱟᱝ ᱦᱩᱭ ᱫᱟᱲᱮᱭᱟᱜᱼᱟ᱾ ᱱᱚᱰᱮ ᱢᱮᱱᱫᱟᱭ, ᱚᱱᱟ ᱫᱚ ᱪᱮᱫ ᱛᱮ ᱨᱟᱦᱟᱢᱚᱜᱼᱟ? ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱪᱮᱛᱟᱛ ᱨᱮᱦᱚᱸ ᱟᱨ ᱫᱚ ᱵᱟᱝ ᱡᱚᱣᱟᱜᱼᱟ ᱵᱟᱦᱨᱮ ᱛᱮ ᱜᱤᱰᱤᱜ ᱛᱮ ᱦᱚᱲ ᱠᱚ ᱞᱮᱵᱮᱫᱟ ᱪᱷᱟᱰᱟ᱾ ᱟᱨ ᱱᱚᱣᱟ ᱫᱚ ᱥᱟᱹᱨᱤᱭᱟᱜ ᱠᱟᱱ ᱜᱮᱭᱟ᱾ ᱯᱨᱚᱵᱷᱩ ᱪᱮᱫ ᱢᱮᱛᱟ ᱵᱚᱱ ᱠᱟᱱᱟ, ᱪᱮᱫ ᱫᱤᱥᱟᱹ ᱦᱚᱪᱚ ᱵᱚᱱ ᱠᱟᱱᱟ? ᱡᱩᱫᱤ ᱵᱤᱥᱣᱟᱹᱥᱤ ᱚᱠᱟᱴᱟᱜ ᱡᱤᱭᱚᱱ, ᱚᱠᱟᱴᱟᱜ ᱫᱷᱚᱨᱚᱢᱟᱜ ᱥᱟᱵ ᱧᱟᱢ ᱟᱠᱟᱫᱟ, ᱤᱥᱥᱚᱨ ᱴᱷᱮᱡ ᱠᱷᱚᱱ ᱧᱟᱢ ᱟᱠᱟᱫᱟ, ᱚᱱᱟ ᱡᱩᱫᱤ ᱵᱟᱭ ᱫᱚᱦᱚᱭᱮᱫ ᱠᱟᱱ ᱠᱷᱟᱡ, ᱚᱱᱠᱟᱱᱟᱜ ᱡᱤᱭᱚᱱ ᱡᱩᱫᱤ ᱵᱟᱭ ᱠᱷᱮᱢᱟᱣᱮᱫ ᱠᱟᱱ ᱠᱷᱟᱡ, ᱛᱚᱵᱮ ᱱᱚᱣᱟ ᱫᱷᱟᱹᱨᱛᱤ ᱨᱮ, ᱱᱚᱣᱟ ᱥᱚᱝᱥᱟᱨ ᱨᱮ, ᱱᱚᱣᱟ ᱯᱨᱤᱛᱷᱤᱵᱤ ᱨᱮ ᱡᱟᱦᱟᱸᱭ ᱦᱚᱲ ᱜᱮ ᱟᱯᱮ ᱫᱚ ᱵᱟᱯᱮ ᱯᱨᱚᱵᱷᱟᱵᱤᱛ ᱫᱟᱲᱮᱭᱟᱠᱚᱣᱟ, ᱵᱟᱯᱮ ᱚᱨ ᱫᱟᱲᱮᱭᱟᱠᱚᱣᱟ, ᱵᱟᱯᱮ ᱵᱟᱧᱪᱟᱣ ᱫᱟᱲᱮᱭᱟᱠᱚᱣᱟ, ᱵᱟᱯᱮ ᱥᱩᱞᱩᱠ ᱵᱟᱯᱮ ᱟᱹᱜᱩ ᱫᱟᱲᱮᱭᱟᱠᱚᱣᱟ᱾ ᱟᱨ ᱚᱱᱟ ᱤᱭᱟᱹᱛᱮ ᱟᱵᱚ ᱚᱠᱚᱭ ᱤᱥᱥᱚᱨ ᱨᱮᱱ ᱦᱚᱲ ᱠᱟᱱᱟ ᱵᱚᱱ, ᱤᱥᱥᱚᱨ ᱵᱚᱱ ᱵᱟᱰᱟᱭ ᱠᱟᱫᱮ, ᱫᱟᱹᱵᱤᱭᱮᱫ ᱠᱟᱱᱟ ᱯᱨᱚᱵᱷᱩ ᱟᱵᱚ, ᱟᱞᱮ ᱥᱟᱶᱛᱮ ᱢᱮᱱᱟᱭᱟ, ᱟᱵᱚᱣᱟᱜ ᱡᱤᱢᱢᱮᱣᱟᱨᱤ ᱠᱟᱱᱟ᱾ ᱮᱱᱛᱮ ᱯᱨᱚᱵᱷᱩᱭ ᱢᱮᱛᱟ ᱵᱚᱱ ᱠᱟᱱᱟ, ᱟᱯᱮ ᱫᱚ ᱤᱥᱥᱚᱨ ᱴᱷᱮᱡ ᱠᱷᱚᱱ ᱞᱟᱲᱪᱟᱲᱚᱜ ᱞᱟᱹᱜᱤᱫ ᱯᱮ ᱵᱟᱪᱷᱟᱣ ᱧᱟᱢ ᱠᱟᱱᱟ᱾ ᱤᱥᱥᱚᱨ ᱟᱯᱮ ᱵᱟᱪᱷᱟᱣ ᱟᱠᱟᱫ ᱯᱮᱭᱟ᱾ ᱟᱨ ᱚᱱᱟ ᱤᱭᱟᱹᱛᱮ ᱢᱮᱱᱫᱟ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱱᱚᱰᱮ ᱯᱮᱭᱟ ᱡᱤᱱᱤᱥ ᱞᱟᱹᱭ ᱥᱟᱱᱟᱭᱤᱫᱤᱧ ᱠᱟᱱᱟ ᱵᱩᱞᱩᱝ ᱵᱟᱵᱚᱫ᱾ ᱟᱭᱢᱟ ᱠᱟᱛᱷᱟ ᱵᱚᱱ ᱪᱮᱫ ᱫᱟᱲᱮ ᱠᱮᱭᱟ, ᱟᱭᱢᱟ ᱡᱤᱱᱤᱥ ᱵᱚᱱ ᱵᱟᱰᱟᱭ ᱫᱟᱲᱮ ᱠᱮᱭᱟ, ᱢᱮᱱᱠᱷᱟᱱ ᱯᱮᱭᱟ ᱡᱤᱱᱤᱥ᱾ ᱪᱮᱫᱟᱜ ᱯᱨᱚᱵᱷᱩ ᱡᱤᱥᱩ ᱢᱟᱹᱥᱤ ᱫᱚ ᱟᱵᱚᱭᱮ ᱢᱮᱛᱟᱜ ᱵᱚᱱᱟ ᱡᱮ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ? ᱯᱟᱹᱦᱤᱞ ᱡᱤᱱᱤᱥ, ᱵᱩᱞᱩᱝ ᱨᱮᱭᱟᱜ ᱚᱠᱟᱴᱟᱜ ᱜᱩᱱ ᱠᱟᱱᱟ? ᱢᱤᱫᱴᱮᱡ ᱜᱩᱱ ᱠᱟᱱᱟ ᱵᱩᱞᱩᱝ ᱨᱮᱭᱟᱜ ᱥᱚᱝᱨᱚᱠᱷᱤᱛ ᱨᱮᱭᱟᱜ᱾ ᱢᱮᱛᱟᱜ ᱢᱮ, ᱡᱟᱦᱟᱱᱟᱜ ᱡᱤᱱᱤᱥ ᱵᱟᱹᱲᱤᱡᱚᱜ ᱠᱷᱚᱡ ᱵᱟᱧᱪᱟᱣ ᱨᱮᱭᱟᱜ ᱜᱩᱱ ᱢᱮᱱᱟᱜᱼᱟ ᱵᱩᱞᱩᱝ ᱨᱮ᱾ ᱢᱤᱫᱴᱮᱡ ᱯᱨᱤᱡᱟᱨᱵᱷᱤᱝ ᱠᱣᱟᱞᱤᱴᱤ ᱢᱮᱱᱟᱜᱼᱟ ᱵᱩᱞᱩᱝ ᱨᱮ᱾ ᱟᱫᱚᱢ ᱡᱚᱠᱷᱮᱡ ᱯᱟᱥᱮ ᱵᱚᱱ ᱧᱮᱞ ᱠᱟᱫᱟ, ᱡᱟᱦᱟᱱᱟᱜ ᱡᱤᱞ ᱡᱩᱫᱤ ᱛᱩᱨᱟᱹᱱᱛ ᱵᱟᱝ ᱤᱥᱤᱱ ᱨᱮᱭᱟᱜ ᱦᱮᱱᱟᱜ ᱠᱷᱟᱡ, ᱛᱚᱵᱮ ᱚᱱᱟ ᱫᱚ ᱪᱮᱫ ᱞᱮᱠᱟᱛᱮ, ᱚᱱᱟ ᱫᱚ ᱨᱩᱱ ᱠᱟᱛᱮ ᱫᱚᱦᱚ ᱠᱟᱜ ᱦᱩᱭᱩᱜ ᱠᱟᱱᱟ᱾ ᱵᱩᱞᱩᱝ ᱛᱷᱚᱲᱟ ᱜᱟᱱ ᱞᱟᱜᱟᱣ ᱠᱟᱛᱮ, ᱨᱩᱱ ᱠᱟᱛᱮ ᱚᱱᱟ ᱫᱚ ᱫᱚᱦᱚ ᱠᱟᱜ ᱦᱩᱭᱩᱜ ᱠᱟᱱᱟ᱾ ᱪᱮᱫᱟᱜ? ᱮᱱᱛᱮ ᱛᱤᱨᱮ ᱚᱱᱟ ᱵᱮᱱᱟᱣ ᱦᱩᱭᱩᱜᱼᱟ ᱱᱟᱦᱟᱜ, ᱩᱱᱟᱹᱜ ᱥᱚᱢᱚᱭ ᱦᱟᱹᱵᱤᱡ ᱛᱮᱫᱚ ᱱᱚᱣᱟ ᱫᱚ ᱵᱟᱝ ᱵᱟᱹᱲᱤᱡᱚᱜ ᱛᱟᱦᱮᱱ ᱦᱟᱛᱟᱲᱚᱜᱼᱟ, ᱥᱮᱭᱟᱜ ᱠᱷᱚᱡ ᱵᱟᱧᱪᱟᱜ ᱞᱟᱹᱜᱤᱫ᱾ ᱵᱩᱞᱩᱝ ᱨᱮᱭᱟᱜ ᱟᱹᱰᱤ ᱢᱟᱨᱟᱝ ᱠᱟᱹᱢᱤ ᱠᱟᱱᱟ ᱱᱚᱣᱟ᱾ ᱢᱤᱫᱴᱤᱡ ᱩᱫᱟᱦᱚᱨᱚᱱ ᱦᱚᱛᱮ ᱛᱮ ᱤᱧ ᱠᱩᱨᱩᱢᱩᱴᱩᱭᱟ, ᱡᱮᱢᱚᱱ ᱡᱚᱛᱚ ᱦᱚᱲ ᱵᱚᱱ ᱵᱩᱡᱷᱟᱹᱣ ᱧᱟᱢ ᱫᱟᱲᱮᱭᱟᱜᱼᱟ᱾ ᱢᱟᱨᱮ ᱱᱤᱭᱚᱢ ᱨᱮ ᱛᱤᱨᱮᱵᱚᱱ ᱯᱟᱲᱦᱟᱣ ᱞᱮᱠᱷᱟᱡ, ᱢᱤᱫᱴᱮᱱ ᱱᱟᱜᱽᱨᱟᱦᱟ ᱛᱟᱦᱮᱸ ᱠᱟᱱᱟ ᱥᱟᱫᱚᱢ ᱟᱢᱳᱨᱟ, ᱥᱟᱫᱚᱢ ᱟᱨ ᱟᱢᱳᱨᱟ᱾ ᱥᱟᱫᱚᱢ ᱟᱨ ᱟᱢᱳᱨᱟ ᱧᱩᱛᱩᱢ ᱛᱮ ᱢᱤᱫᱴᱮᱱ ᱱᱟᱜᱽᱨᱟᱦᱟ ᱛᱟᱦᱮᱸ ᱠᱟᱱᱟ᱾ ᱟᱨ ᱚᱸᱰᱮ ᱫᱚ ᱵᱮᱫᱷᱚᱨᱚᱢ ᱨᱮᱱᱟᱜ ᱫᱚ ᱟᱹᱰᱤ ᱡᱟᱹᱥᱛᱤ ᱠᱟᱹᱢᱤ ᱦᱩᱭᱩᱜ ᱠᱟᱱ ᱛᱟᱦᱮᱱᱟ ᱥᱟᱫᱚᱢ ᱟᱨ ᱟᱢᱳᱨᱟ ᱱᱟᱜᱽᱨᱟᱦᱟ ᱨᱮ᱾ ᱟᱫᱚ ᱛᱤᱨᱮ ᱤᱥᱥᱚᱨᱮ ᱧᱮᱞ ᱠᱮᱫᱟ, ᱢᱮᱱ ᱠᱮᱫᱟ, "ᱱᱚᱣᱟ ᱱᱟᱜᱽᱨᱟᱦᱟ ᱨᱮᱱ ᱦᱚᱲ ᱫᱚ ᱛᱟᱦᱮᱱ ᱞᱮᱠ ᱫᱚ ᱵᱟᱝ ᱠᱟᱱᱟ ᱠᱚ, ᱡᱤᱣᱮᱫ ᱛᱟᱦᱮᱱ ᱞᱮᱠ ᱫᱚ ᱵᱟᱝ ᱠᱟᱱᱟ ᱠᱚ, ᱱᱩᱠᱩ ᱫᱚᱧ ᱜᱚᱡ ᱠᱚᱣᱟ, ᱱᱩᱠᱩᱣᱟᱜ ᱡᱤᱭᱚᱱ ᱦᱚᱛᱮ ᱛᱮᱫᱚᱧ ᱟᱹᱲᱤᱥ ᱪᱟᱵᱟᱣ ᱠᱟᱱᱟ᱾" ᱟᱨ ᱤᱥᱥᱚᱨ ᱫᱚ ᱚᱱᱟ ᱱᱟᱜᱽᱨᱟᱦᱟ ᱱᱚᱥᱴᱚᱭ ᱞᱟᱹᱜᱤᱫ ᱛᱮ ᱦᱮᱡ ᱮᱱᱟ᱾ ᱟᱫᱚ ᱛᱤᱨᱮ ᱦᱮᱡ ᱮᱱ ᱠᱷᱟᱡ, ᱤᱥᱥᱚᱨ ᱫᱚ ᱚᱱᱟ ᱠᱚ ᱫᱤᱱ ᱤᱵᱨᱟᱦᱤᱢ ᱥᱟᱶᱛᱮ, ᱤᱵᱨᱟᱦᱤᱢ ᱚᱠᱚᱭ ᱫᱚ ᱤᱥᱥᱚᱨ ᱵᱚᱛᱚᱨᱟᱭ ᱦᱚᱲ ᱠᱟᱱᱟ, ᱩᱱᱤ ᱥᱟᱶᱛᱮ ᱡᱟᱣᱜᱮ ᱜᱟᱞᱢᱟᱨᱟᱜ ᱠᱟᱱ ᱛᱟᱦᱮᱱᱟ᱾ ᱟᱫᱚ ᱩᱱᱤ ᱫᱚ ᱦᱮᱡ ᱠᱟᱛᱮ ᱤᱵᱨᱟᱦᱤᱢ ᱥᱟᱶᱛᱮ ᱜᱟᱞᱢᱟᱨᱟᱜ ᱠᱟᱱᱟ᱾ ᱟᱨᱮ ᱢᱮᱛᱟᱭ ᱠᱟᱱᱟ, "ᱤᱧᱟᱹᱜ ᱢᱚᱱᱮ ᱨᱮ ᱱᱚᱝᱠᱟᱱᱟᱜ ᱦᱮᱡ ᱠᱟᱱᱟ, ᱚᱠᱟᱴᱟᱜ ᱮᱢ ᱧᱮᱞᱮᱫ ᱠᱟᱱ ᱥᱟᱫᱚᱢ ᱟᱨ ᱟᱢᱳᱨᱟ ᱱᱟᱜᱽᱨᱟᱦᱟ, ᱚᱱᱟ ᱥᱟᱫᱚᱢ ᱟᱨ ᱱᱟᱜᱽᱨᱟᱦᱟ ᱫᱚ ᱤᱧ ᱱᱚᱥᱴᱚ ᱪᱟᱵᱟᱭᱟ, ᱥᱮᱸᱜᱮᱞ ᱤᱧ ᱠᱩᱞᱟ ᱪᱚᱴ ᱠᱷᱚᱡ, ᱟᱝᱜᱽᱨᱟ ᱨᱮᱭᱟᱜ ᱢᱟᱨᱟᱝ ᱢᱟᱨᱟᱝ ᱰᱷᱮᱞᱟ ᱤᱧ ᱠᱩᱞᱟ ᱟᱨ ᱱᱚᱣᱟᱧ ᱱᱚᱥᱴᱚᱭᱟ᱾ ᱱᱚᱰᱮᱱ ᱠᱚ ᱦᱚᱲ ᱫᱚ ᱵᱟᱠᱚ ᱴᱷᱤᱠᱟ᱾" ᱟᱫᱚ ᱤᱵᱨᱟᱦᱤᱢ ᱫᱚ ᱫᱤᱥᱟᱹ ᱠᱮᱫᱟᱭ ᱛᱮ ᱩᱱᱤ ᱨᱮᱱ ᱵᱷᱟᱹᱛᱤᱡᱟ ᱚᱸᱰᱮ ᱢᱮᱱᱟᱭᱟ, ᱞᱩᱛ ᱚᱸᱰᱮ ᱛᱟᱦᱮᱸ ᱠᱟᱱᱟ ᱚᱱᱟ ᱱᱟᱜᱽᱨᱟᱦᱟ ᱨᱮ᱾ ᱟᱫᱚ ᱢᱮᱱ ᱠᱮᱫᱟᱭ, ᱤᱥᱥᱚᱨ ᱥᱟᱶᱛᱮ ᱛᱚᱨᱠᱚᱜ ᱠᱟᱱᱟᱭ, ᱢᱮᱱᱫᱟᱭ, "ᱤᱥᱥᱚᱨ, ᱪᱮᱫ ᱚᱸᱰᱮ ᱡᱩᱫᱤ 50 ᱡᱩᱫᱤ ᱟᱢ ᱨᱮᱱ ᱦᱚᱲ ᱠᱚ ᱛᱟᱦᱮᱱ ᱠᱷᱟᱡ, ᱫᱷᱚᱨᱚᱢ ᱦᱚᱲ ᱡᱩᱫᱤ ᱚᱸᱰᱮ ᱢᱮᱱᱟᱜ ᱠᱚ ᱠᱷᱟᱡ, ᱮᱱ ᱨᱮᱦᱚᱸ ᱟᱢ ᱫᱚ ᱚᱱᱟ ᱱᱟᱜᱽᱨᱟᱦᱟ ᱫᱚᱢ ᱱᱚᱥᱴᱚᱭᱟ?" ᱤᱥᱥᱚᱨ ᱢᱮᱱ ᱠᱮᱫᱟ, "ᱵᱟᱝ, ᱵᱟᱹᱧ ᱱᱚᱥᱴᱚᱭᱟ᱾" ᱛᱟᱭᱚᱢ ᱛᱮ ᱤᱵᱨᱟᱦᱤᱢ ᱪᱮᱫ ᱪᱚ ᱦᱩᱫᱤᱥ ᱠᱮᱫᱟ, ᱢᱮᱱ ᱠᱮᱫᱟᱭ, ᱦᱩᱫᱤᱥ ᱫᱟᱭ, ᱯᱟᱥᱮ 50 ᱦᱚᱲ ᱫᱚ ᱵᱟᱹᱱᱩᱜ ᱠᱚᱣᱟ᱾ ᱟᱫᱚ ᱢᱮᱱᱫᱟᱭ, ᱡᱩᱫᱤ 40 ᱦᱚᱲ ᱢᱮᱱᱟᱜ ᱠᱚ ᱠᱷᱟᱡ, ᱛᱷᱚᱲᱟ ᱜᱟᱱ ᱱᱚᱢᱵᱚᱨᱮ ᱠᱚᱢ ᱠᱮᱫᱟ, ᱮᱱ ᱨᱮᱦᱚᱸ ᱱᱚᱥᱴᱚᱭᱟ᱾ ᱤᱥᱥᱚᱨ ᱥᱟᱶᱛᱮ ᱪᱮᱫ ᱞᱮᱠᱟ ᱥᱚᱵᱽᱡᱤ ᱠᱤᱨᱤᱧ ᱡᱚᱠᱷᱮᱡ ᱟᱵᱚ ᱦᱚᱸ ᱯᱟᱥᱮᱡ, ᱥᱮ ᱡᱟᱦᱟᱸ ᱥᱮᱫ ᱪᱟᱞᱟᱜ ᱡᱚᱠᱷᱮᱡ ᱡᱟᱦᱟᱸᱭ ᱴᱷᱮᱡ ᱯᱚᱭᱥᱟ ᱨᱮᱭᱟᱜ ᱵᱚᱱ ᱜᱟᱞᱢᱟᱨᱟᱜ ᱠᱟᱱᱟ, ᱫᱮᱱ, ᱡᱩᱫᱤ ᱥᱚᱵᱽᱡᱤ ᱵᱟᱞᱟ ᱢᱮᱱᱟ, "20 ᱴᱟᱠᱟ ᱛᱮ ᱱᱚᱣᱟ ᱫᱚᱧ ᱮᱢᱚᱜᱼᱟ", ᱟᱫᱚ ᱢᱮᱱᱟ, "ᱵᱟᱝ, ᱫᱮᱱ ᱥᱮ 15 ᱴᱟᱠᱟ ᱛᱮ ᱮᱢᱚᱜ ᱢᱮ᱾" ᱴᱷᱤᱠ ᱚᱱᱠᱟ ᱜᱮ ᱢᱤᱫᱴᱮᱡ ᱚᱱᱠᱟᱱᱟᱜ ᱜᱟᱞᱢᱟᱨᱟᱣ ᱪᱟᱞᱟᱜ ᱠᱟᱱᱟ᱾ ᱤᱵᱨᱟᱦᱤᱢ ᱢᱮᱱ ᱠᱮᱫᱟ, 40 ᱦᱚᱲ ᱛᱟᱦᱮᱱ ᱠᱷᱟᱡ, ᱛᱚᱵᱮ ᱤᱥᱚᱨ ᱢᱮᱱ ᱠᱮᱫᱟ, ᱮᱱ ᱨᱮᱦᱚᱸ ᱵᱟᱹᱧ ᱱᱚᱥᱴᱚᱭᱟ᱾ ᱛᱚᱵᱮ ᱤᱵᱨᱟᱦᱤᱢ ᱫᱚ ᱦᱩᱫᱤᱥ ᱠᱮᱫᱟ ᱟᱨᱦᱚᱸ, ᱟᱨ ᱢᱮᱱᱫᱟᱭ, 30 ᱦᱚᱲ ᱠᱚ ᱛᱟᱦᱮᱱ ᱠᱷᱟᱡ, 30ᱴᱤ ᱦᱚᱲ ᱠᱚ ᱚᱸᱰᱮ ᱠᱚ ᱛᱟᱦᱮᱱ ᱠᱷᱟᱡ, ᱤᱥᱚᱨ ᱢᱮᱱᱫᱟ, ᱮᱱ ᱨᱮᱦᱚᱸ ᱵᱟᱝ᱾ 20ᱴᱤ ᱦᱚᱲ ᱠᱚ ᱛᱟᱦᱮᱱ ᱠᱷᱟᱡ, ᱤᱵᱨᱟᱦᱤᱢ ᱟᱨᱦᱚᱸ ᱢᱮᱱᱫᱟ, 20ᱴᱤ ᱦᱚᱲ ᱡᱩᱫᱤ ᱫᱷᱚᱨᱚᱢ ᱦᱚᱲ ᱢᱮᱱᱟᱜ ᱠᱚ ᱠᱷᱟᱡ, ᱮᱱᱦᱚᱸ ᱯᱩᱨᱟᱹ ᱱᱟᱜᱽᱨᱟᱦᱟᱢ ᱡᱩᱞ ᱪᱟᱵᱟᱭᱟ, ᱱᱚᱥᱴᱚ ᱪᱟᱵᱟᱭᱟᱢ᱾ ᱤᱥᱚᱨ ᱢᱮᱱ ᱠᱮᱫᱟ, 20ᱴᱤ ᱦᱚᱲ, 20 ᱦᱚᱲ, ᱢᱮᱛᱟᱜ ᱢᱮ ᱢᱤᱫ ᱠᱩᱲᱤ, 20 ᱦᱚᱲ ᱡᱩᱫᱤ ᱮᱱᱦᱚᱸ ᱚᱸᱰᱮ ᱢᱮᱱᱟᱜ ᱠᱚ ᱠᱷᱟᱡ ᱫᱷᱚᱨᱚᱢ ᱦᱚᱲ, ᱛᱚᱵᱮ ᱵᱟᱹᱧ ᱱᱚᱥᱴᱚᱭᱟ᱾ ᱛᱚᱵᱮ ᱢᱩᱪᱟᱹᱫ ᱨᱮ ᱤᱵᱨᱟᱦᱤᱢ ᱢᱮᱱᱫᱟ, ᱴᱷᱤᱠ ᱜᱮᱭᱟ, ᱤᱧ ᱫᱚ ᱟᱹᱰᱤ ᱡᱟᱹᱥᱛᱤ ᱟᱢ ᱥᱚᱸᱜᱮᱧ ᱛᱚᱨᱠᱚᱭᱮᱫᱟ, ᱟᱨ ᱢᱤᱫ ᱫᱷᱚᱢ, ᱮᱠᱮᱱ ᱢᱤᱫ ᱫᱷᱚᱢ ᱟᱢ ᱴᱷᱮᱱ ᱤᱧ ᱠᱩᱞᱤ ᱢᱮᱭᱟ, ᱡᱩᱫᱤ 10 ᱦᱚᱲ ᱢᱮᱱᱟᱜ ᱨᱮᱦᱚᱸ ᱟᱢ ᱫᱚᱢ ᱱᱚᱥᱴᱚᱭᱟ? ᱤᱵᱨᱟᱦᱤᱢᱟᱜ ᱦᱩᱫᱤᱥ ᱛᱟᱦᱮᱸ ᱠᱟᱱᱟ, ᱠᱚᱢ ᱥᱮ ᱠᱚᱢ 10 ᱦᱚᱲ ᱫᱚ ᱡᱟᱹᱨᱩᱲ ᱢᱮᱱᱟᱜ ᱠᱚᱜᱮᱭᱟ ᱡᱟᱹᱱᱤᱡ, ᱮᱱᱛᱮ ᱤᱧ ᱨᱮᱱ ᱵᱷᱟᱹᱛᱤᱡᱟ ᱚᱸᱰᱮ ᱢᱮᱱᱟᱭᱟ᱾ ᱛᱚᱵᱮ ᱤᱥᱚᱨ ᱢᱮᱱ ᱠᱮᱫᱟ, 10 ᱦᱚᱲ ᱡᱩᱫᱤ ᱚᱸᱰᱮ ᱠᱚ ᱢᱮᱱᱟᱜ ᱠᱚ ᱠᱷᱟᱡ, ᱛᱚᱵᱮ ᱮᱱ ᱨᱮᱦᱚᱸ ᱚᱱᱟ ᱜᱚᱴᱟ ᱫᱤᱥᱚᱢ ᱫᱚ ᱵᱟᱹᱧ ᱱᱚᱥᱴᱚᱭᱟ, ᱚᱱᱟ ᱱᱟᱜᱽᱨᱟᱦᱟ ᱫᱚ ᱵᱟᱹᱧ ᱱᱚᱥᱴᱚᱭᱟ᱾ ᱟᱹᱰᱤ ᱟᱯᱥᱳᱥ ᱨᱮᱭᱟᱜ ᱠᱟᱛᱷᱟ ᱠᱟᱱᱟ ᱡᱮ ᱚᱸᱰᱮ ᱫᱚ 10 ᱦᱚᱲ ᱦᱚᱸ ᱫᱷᱚᱨᱚᱢ ᱦᱚᱲ ᱫᱚ ᱵᱟᱠᱚ ᱛᱟᱦᱮᱸ ᱠᱟᱱᱟ, ᱟᱨ ᱤᱥᱚᱨ ᱫᱚ ᱚᱱᱟ ᱱᱟᱜᱽᱨᱟᱦᱟ ᱫᱚ ᱱᱚᱥᱴᱚ ᱠᱮᱫᱟᱭ᱾ ᱡᱟᱹᱨᱩᱲ ᱞᱩᱛ ᱵᱟᱧᱪᱟᱣ ᱮᱱᱟᱭ, ᱢᱮᱱᱠᱷᱟᱱ ᱚᱱᱟ ᱱᱟᱜᱽᱨᱟᱦᱟ ᱫᱚ ᱱᱚᱥᱴᱚ ᱪᱟᱵᱟᱭᱮᱱᱟ᱾ ᱟᱫᱚᱢ ᱡᱚᱠᱷᱮᱡ ᱯᱟᱥᱮᱡ ᱚᱱᱟ ᱤᱥᱚᱨ ᱚᱠᱟᱴᱟᱜ ᱫᱟᱱᱰᱮ ᱟᱹᱜᱩᱭᱮᱫᱟᱭ, ᱚᱠᱟᱴᱟᱜ ᱱᱮᱭᱟᱭ ᱟᱹᱜᱩᱭᱮᱫᱟᱭ, ᱚᱱᱟ ᱵᱟᱵᱚᱫ ᱛᱮᱵᱚᱱ ᱟᱸᱡᱚᱢ ᱵᱟᱲᱟ ᱟᱠᱟᱫᱟ᱾ ᱢᱮᱱᱠᱷᱟᱱ ᱱᱚᱣᱟ ᱨᱮᱭᱟᱜ ᱢᱤᱫᱴᱮᱡ ᱟᱨᱦᱚᱸ ᱯᱟᱦᱞᱩ ᱦᱮᱱᱟᱜᱼᱟ᱾ ᱤᱥᱚᱨ ᱥᱟᱶᱛᱮ ᱛᱤᱨᱮ ᱤᱵᱨᱟᱦᱤᱢ ᱜᱟᱞᱢᱟᱨᱟᱜ ᱠᱟᱱ ᱛᱟᱦᱮᱱᱟ, ᱚᱸᱰᱮ ᱢᱤᱫᱴᱮᱡ ᱦᱩᱫᱤᱥ ᱥᱮᱴᱮᱨᱚᱜ ᱠᱟᱱᱟ ᱡᱮ ᱡᱩᱫᱤ ᱥᱚᱫᱚᱢ ᱟᱨ ᱟᱢᱚᱨᱟ ᱱᱟᱜᱽᱨᱟᱦᱟ ᱨᱮ 10 ᱦᱚᱲ ᱦᱚᱸᱠᱚ ᱛᱟᱦᱮᱸ ᱞᱮᱱ ᱠᱷᱟᱡ, ᱛᱚᱵᱮ ᱚᱱᱟ ᱱᱟᱜᱽᱨᱟᱦᱟ ᱫᱚ ᱵᱟᱧᱪᱟᱣ ᱠᱚᱜᱼᱟ᱾ ᱚᱱᱟ ᱱᱟᱜᱽᱨᱟᱦᱟ ᱨᱮᱫᱚ ᱥᱮᱸᱜᱮᱞ ᱫᱚ ᱯᱟᱥᱮᱡ ᱤᱥᱚᱨ ᱫᱚ ᱵᱟᱭ ᱠᱩᱞ ᱠᱮᱭᱟ ᱱᱚᱥᱴᱚᱭ ᱞᱟᱹᱜᱤᱫ᱾ ᱡᱩᱫᱤ ᱵᱚᱱ ᱦᱩᱫᱤᱥ ᱞᱮᱠᱷᱟᱡ, ᱱᱚᱝᱠᱟ ᱵᱟᱰᱟᱭᱚᱜ ᱠᱟᱱᱟ ᱡᱮ ᱛᱤᱦᱤᱧ ᱡᱩᱫᱤ ᱱᱚᱣᱟ ᱵᱷᱟᱨᱚᱛ ᱫᱤᱥᱚᱢ ᱥᱮ ᱡᱟᱦᱟᱱᱟᱜ ᱫᱤᱥᱚᱢ ᱨᱮ ᱱᱚᱥᱴᱚ ᱞᱮᱠᱟᱱᱟᱜ ᱡᱤᱱᱤᱥ ᱵᱟᱝ ᱦᱩᱭᱩᱜ ᱠᱟᱱ, ᱤᱥᱚᱨ ᱱᱚᱥᱴᱚ ᱫᱟᱲᱮ ᱠᱮᱭᱟ, ᱢᱮᱱᱠᱷᱟᱱ ᱪᱮᱫᱟᱜ ᱵᱟᱭ ᱟᱹᱜᱩᱭᱮᱫᱟ? ᱱᱚᱣᱟ ᱵᱟᱰᱟᱭᱚᱜ ᱠᱟᱱᱟ, ᱮᱱᱛᱮ ᱤᱥᱚᱨ ᱨᱮᱱ ᱦᱚᱲ, ᱟᱵᱚ ᱚᱠᱚᱭ ᱫᱚ ᱠᱚᱭ ᱡᱚᱝ ᱨᱮ ᱢᱮᱱᱟᱜ ᱵᱚᱱ, ᱡᱟᱣᱜᱮ ᱵᱚᱱ ᱠᱚᱭ ᱡᱚᱝ ᱫᱟ ᱟᱵᱚ ᱟᱰᱮ ᱯᱟᱥᱮ ᱨᱮᱱ ᱦᱚᱲ ᱠᱚ ᱞᱟᱹᱜᱤᱫ, ᱟᱵᱚ ᱟᱰᱮ ᱯᱟᱥᱮ ᱨᱮᱱ ᱨᱟᱡᱽ ᱨᱮᱱ ᱦᱚᱲ ᱠᱚ ᱞᱟᱹᱜᱤᱫ ᱡᱟᱣᱜᱮ ᱵᱚᱱ ᱠᱚᱭ ᱡᱚᱝ ᱫᱟ᱾ ᱢᱮᱛᱟᱜ ᱢᱮ, ᱫᱷᱚᱨᱚᱢ ᱦᱚᱲ ᱱᱚᱣᱟ ᱫᱷᱟᱹᱨᱛᱤ ᱨᱮ ᱢᱮᱱᱟᱜ ᱠᱚᱣᱟ, ᱱᱚᱣᱟ ᱨᱟᱡᱽ ᱨᱮ, ᱱᱚᱣᱟ ᱥᱟᱱᱛᱟᱞ ᱥᱚᱢᱟᱡᱽ ᱨᱮ ᱫᱷᱚᱨᱚᱢ ᱦᱚᱲ ᱟᱵᱚ ᱢᱮᱱᱟᱜ ᱵᱚᱱ ᱛᱮ, ᱤᱥᱥᱚᱨ ᱴᱷᱮᱱ ᱵᱚᱱ ᱠᱚᱭᱚᱜ ᱠᱟᱫᱟ, ᱤᱥᱥᱚᱨ ᱴᱷᱮᱱ ᱵᱚᱱ ᱠᱚᱭ ᱡᱚᱝ ᱫᱟ᱾ ᱚᱱᱟ ᱤᱭᱟᱹᱛᱮ ᱛᱤᱦᱤᱧ ᱤᱥᱥᱚᱨ ᱫᱚ ᱟᱵᱚ ᱥᱟᱱᱛᱟᱞ ᱥᱚᱢᱟᱡᱽ ᱫᱚ ᱯᱩᱨᱟᱹ ᱞᱮᱠᱟᱛᱮ ᱵᱟᱭ ᱱᱚᱥᱴᱚ ᱠᱟᱫᱟ, ᱥᱮ ᱢᱮᱛᱟᱜ ᱢᱮ, ᱱᱚᱣᱟ ᱫᱤᱥᱚᱢ ᱫᱚ ᱵᱟᱭ ᱱᱚᱥᱴᱚ ᱠᱟᱫᱟ᱾ ᱮᱱᱛᱮ ᱫᱷᱚᱨᱚᱢ ᱦᱚᱲ ᱠᱚᱭ ᱡᱚᱝ ᱨᱮ ᱢᱮᱱᱟᱜ ᱠᱚᱣᱟ᱾ ᱫᱷᱚᱨᱚᱢ ᱦᱚᱲ ᱤᱭᱟᱹᱛᱮ ᱤᱥᱥᱚᱨ ᱫᱚ ᱱᱚᱣᱟ ᱱᱟᱜᱽᱨᱟᱦᱟ, ᱱᱚᱣᱟ ᱨᱟᱡᱽ, ᱱᱚᱣᱟ ᱥᱚᱢᱟᱡᱽ ᱱᱤᱛ ᱦᱟᱹᱵᱤᱡ ᱵᱟᱧᱪᱟᱣ ᱠᱟᱛᱮ ᱫᱚᱦᱚ ᱠᱟᱫᱟ᱾ ᱪᱮᱫ ᱱᱚᱣᱟ ᱵᱚᱱ ᱧᱮᱞ ᱧᱟᱢ ᱫᱟᱲᱮᱭᱟᱜ ᱠᱮᱭᱟ? ᱱᱚᱣᱟ ᱫᱚ ᱤᱥᱥᱚᱨᱟᱜ ᱢᱤᱫᱴᱮᱡ ᱟᱹᱰᱤ ᱢᱟᱨᱟᱝ ᱯᱚᱱᱛᱷᱟ ᱠᱟᱱᱟ, ᱚᱠᱟᱴᱟᱜ ᱩᱱᱤ ᱫᱚ ᱟᱡ ᱮ ᱥᱚᱫᱚᱨ ᱫᱟ ᱟᱨᱮ ᱫᱤᱥᱟᱹ ᱦᱚᱪᱚ ᱵᱚᱱ ᱠᱟᱱᱟ ᱡᱮ ᱤᱥᱥᱚᱨᱟᱜ ᱨᱟᱡᱽ ᱫᱚ ᱢᱟᱨᱟᱝ ᱜᱮᱛᱟᱭᱟ, ᱤᱥᱥᱚᱨᱟᱜ ᱥᱟᱱᱟ ᱫᱚ ᱟᱹᱰᱤ ᱢᱟᱨᱟᱝ ᱜᱮᱛᱟᱭᱟ᱾ ᱟᱨ ᱤᱥᱥᱚᱨ ᱫᱚ ᱟᱡ ᱨᱮᱱ ᱦᱚᱲᱮ ᱥᱮᱸᱫᱽᱨᱟᱭᱮᱫ ᱠᱚᱣᱟ, ᱚᱠᱚᱭ ᱫᱚ ᱩᱱᱤᱭᱟᱜ ᱥᱟᱱᱟ ᱞᱮᱠᱟᱛᱮ ᱠᱚ ᱛᱟᱲᱟᱢ ᱫᱟ, ᱠᱚᱭ ᱡᱚᱝ ᱨᱮ ᱢᱮᱱᱟᱜ ᱠᱚᱣᱟ᱾ ᱛᱤᱦᱤᱧ ᱫᱷᱚᱨᱚᱢ ᱦᱚᱲ ᱠᱚ ᱤᱭᱟᱹ ᱛᱮᱜᱮ ᱫᱮᱥ ᱫᱚ ᱵᱟᱪᱟᱣ ᱢᱮᱱᱟᱜᱼᱟ, ᱵᱟᱧᱪᱟᱣ ᱠᱟᱛᱮ ᱢᱮᱱᱟᱜᱼᱟ᱾ ᱤᱥᱥᱚᱨ ᱫᱚ ᱛᱤᱦᱤᱧ ᱦᱚᱸ ᱚᱱᱟ ᱤᱭᱟᱹᱛᱮ ᱩᱱᱟᱹᱜ ᱢᱩᱥᱠᱤᱞᱟᱜ ᱠᱚ, ᱩᱱᱟᱹᱜ ᱵᱮᱫᱷᱚᱨᱚᱢ ᱞᱮᱠᱟᱱᱟᱜ ᱡᱤᱱᱤᱥ ᱠᱚ ᱦᱩᱭᱩᱜ ᱠᱟᱱᱟ ᱡᱟᱦᱟᱱ ᱫᱤᱥᱚᱢ ᱨᱮᱜᱮ, ᱡᱟᱦᱟᱱ ᱨᱟᱡᱽ ᱨᱮᱜᱮ, ᱢᱮᱱᱠᱷᱟᱱ ᱵᱟᱭ ᱱᱚᱥᱴᱚᱭᱮᱫ ᱠᱟᱱᱟ᱾ ᱪᱮᱫᱟᱜ? ᱚᱯᱥᱚᱨᱮ ᱮᱢ ᱟᱠᱟᱫᱟ᱾ ᱪᱮᱫᱟᱜ? ᱮᱱᱛᱮ ᱫᱷᱚᱨᱚᱢ ᱦᱚᱲ ᱚᱸᱰᱮ ᱢᱮᱱᱟᱜ ᱠᱚᱣᱟ, ᱮᱱᱛᱮ ᱟᱢ ᱚᱸᱰᱮ ᱢᱮᱱᱟᱢᱟ, ᱮᱱᱛᱮ ᱤᱧ ᱚᱸᱰᱮ ᱢᱤᱱᱟᱹᱧᱟ᱾ ᱟᱵᱚ ᱛᱤᱱᱟᱹᱜ ᱤᱥᱥᱚᱨ ᱨᱮ ᱵᱚᱱ ᱵᱷᱚᱨᱥᱟᱣ ᱠᱟᱱ, ᱠᱚᱭ ᱡᱚᱝ ᱥᱟᱞᱟᱜ ᱟᱵᱚ ᱚᱸᱰᱮ ᱢᱮᱱᱟᱜ ᱵᱚᱱᱟ᱾ ᱚᱱᱟ ᱤᱭᱟᱹᱛᱮ ᱤᱥᱥᱚᱨ ᱫᱚ ᱤᱧ ᱨᱮᱱ ᱜᱷᱟᱨᱚᱸᱡᱽ ᱥᱮ ᱤᱧᱟᱹᱜ ᱥᱚᱢᱟᱡᱽ, ᱤᱧᱟᱹᱜ ᱟᱛᱳ ᱥᱮ ᱤᱧᱟᱹᱜ ᱥᱟᱱᱛᱟᱞ ᱥᱚᱢᱟᱡᱽ ᱩᱱᱤᱭ ᱵᱟᱧᱪᱟᱣ ᱠᱟᱛᱮ ᱫᱚᱦᱚ ᱠᱟᱫᱟ᱾ ᱫᱤᱥᱟᱹ ᱦᱩᱭᱩᱜ ᱛᱟᱵᱚᱱᱟ᱾ ᱢᱤᱫᱴᱮᱡ ᱟᱹᱰᱤ ᱫᱟᱢᱟᱱᱟᱜ ᱠᱟᱛᱷᱟ ᱤᱥᱥᱚᱨᱟᱜ ᱠᱟᱛᱷᱟ ᱨᱮ ᱚᱞ ᱟᱠᱟᱱᱟ, ᱠᱟᱹᱦᱛᱩᱠ ᱠᱚ ᱨᱮᱭᱟᱜ ᱚᱱᱟ 14 ᱦᱟᱹᱴᱤᱧ ᱨᱮᱱᱟᱜ 34 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱟᱹᱰᱤ ᱢᱚᱡᱽ ᱠᱟᱛᱷᱟ ᱱᱚᱰᱮ ᱞᱟᱹᱭᱚᱜᱚᱜ ᱠᱟᱱᱟ᱾ ᱪᱮᱫ ᱚᱞ ᱠᱟᱱᱟ? ᱠᱟᱹᱦᱛᱩᱠ ᱠᱚ ᱨᱮᱭᱟᱜ 14 ᱦᱟᱹᱴᱤᱧ ᱨᱮᱱᱟᱜ 34 ᱠᱟᱹᱞᱤ ᱚᱞ ᱠᱟᱱᱟ, ᱫᱷᱚᱨᱚᱢ ᱫᱚ ᱢᱤᱫᱴᱮᱡ ᱡᱟᱹᱛ ᱨᱮᱱ ᱫᱷᱚᱨᱚᱢ ᱫᱚ ᱢᱤᱫᱴᱮᱡ ᱡᱟᱹᱛ ᱨᱮᱱ ᱠᱚᱭ ᱢᱟᱨᱟᱝ ᱠᱚᱣᱟ᱾ ᱫᱷᱚᱨᱚᱢ ᱫᱚ ᱢᱤᱫᱴᱮᱡ ᱡᱟᱹᱛ ᱨᱮᱱ ᱠᱚᱭ ᱢᱟᱨᱟᱝ ᱠᱚᱣᱟ᱾ ᱢᱮᱱᱠᱷᱟᱱ ᱠᱟᱹᱭ ᱫᱚ ᱡᱟᱦᱟᱱ ᱡᱟᱹᱛ ᱨᱮᱱ ᱠᱚ ᱞᱟᱹᱜᱤᱫ ᱜᱮ ᱵᱮᱢᱟᱱ ᱠᱟᱱᱟ᱾ ᱫᱷᱚᱨᱚᱢ ᱫᱚ ᱪᱮᱫ ᱠᱟᱱᱟ? ᱢᱤᱫᱴᱮᱡ ᱡᱟᱹᱛ ᱨᱮᱱ ᱠᱚᱭ ᱢᱟᱨᱟᱝ ᱠᱚᱣᱟ᱾ ᱢᱮᱛᱟᱜ ᱢᱮ, ᱢᱤᱫᱴᱮᱡ ᱡᱟᱹᱛ ᱨᱮᱭᱟᱜ ᱩᱛᱛᱷᱟᱱ ᱫᱚ ᱪᱮᱫ ᱛᱮ ᱦᱩᱭᱩᱜ ᱠᱟᱱᱟ? ᱫᱷᱚᱨᱚᱢ ᱛᱮ ᱦᱩᱭᱩᱜ ᱠᱟᱱᱟ᱾ ᱡᱩᱫᱤ ᱵᱚᱱ ᱫᱤᱥᱟᱹ ᱞᱮᱠᱷᱟᱡ, ᱱᱚᱣᱟ ᱡᱟᱦᱟᱱ ᱫᱤᱥᱚᱢ ᱨᱮᱜᱮ, ᱥᱮ ᱟᱵᱚᱣᱟᱜ ᱱᱚᱣᱟ ᱵᱷᱟᱨᱚᱛ ᱫᱤᱥᱚᱢ ᱨᱮ, ᱥᱮ ᱟᱵᱚᱣᱟᱜ ᱱᱚᱣᱟ ᱥᱟᱱᱛᱟᱞ ᱥᱚᱢᱟᱡᱽ ᱨᱮ, ᱫᱷᱚᱨᱚᱢ ᱤᱭᱟᱹᱛᱮ, ᱫᱷᱚᱨᱚᱢ ᱨᱮᱱ ᱦᱚᱲ ᱠᱚ ᱤᱭᱟᱹᱛᱮ, ᱮᱛᱚᱦᱚᱵ ᱨᱮ ᱡᱩᱫᱤ ᱵᱚᱱ ᱧᱮᱞ ᱞᱮᱠᱷᱟᱡ, ᱪᱮᱫ ᱥᱠᱩᱞ ᱛᱟᱦᱮᱸ ᱠᱟᱱᱟ? ᱚᱞᱚᱜ ᱯᱟᱲᱦᱟᱜ ᱵᱟᱵᱚᱫ ᱛᱮ ᱪᱮᱫ ᱟᱵᱚ ᱫᱚᱵᱚᱱ ᱦᱩᱫᱤᱥᱮᱫ ᱠᱟᱱ ᱛᱟᱦᱮᱱᱟ? ᱵᱟᱝ᱾ ᱚᱠᱚᱭ ᱟᱹᱜᱩ ᱠᱮᱫᱟ? ᱩᱱᱠᱩ ᱚᱠᱚᱭ ᱫᱚ ᱢᱤᱥᱱᱟᱨᱤ ᱠᱟᱱᱟ ᱠᱚ, ᱩᱱᱠᱩ ᱚᱠᱚᱭ ᱫᱚ ᱤᱥᱥᱚᱨ ᱵᱚᱛᱚᱨᱟᱭ ᱛᱩᱞᱩᱡ ᱥᱚᱢᱟᱡᱽ ᱩᱛᱛᱷᱟᱱ ᱠᱚ ᱞᱟᱹᱜᱤᱫ ᱠᱚ ᱦᱮᱡ ᱮᱱᱟ, ᱩᱱᱠᱩᱣᱟᱜ ᱢᱚᱱᱮ ᱚᱱᱛᱚᱨ ᱨᱮ ᱱᱚᱣᱟ ᱵᱤᱪᱟᱨ ᱦᱮᱡ ᱮᱱᱟ, ᱱᱚᱣᱟ ᱦᱩᱫᱤᱥ ᱦᱮᱡ ᱮᱱᱟ ᱡᱮ ᱱᱩᱠᱩ ᱚᱞᱚᱜ ᱯᱟᱲᱦᱟᱜ ᱠᱚ ᱪᱮᱫ ᱞᱮᱠᱷᱟᱡ ᱱᱩᱠᱩ ᱫᱚᱠᱚ ᱞᱟᱦᱟᱜᱼᱟ, ᱱᱩᱠᱩ ᱫᱚᱠᱚ ᱢᱟᱨᱟᱝᱚᱜᱼᱟ, ᱱᱚᱣᱟ ᱡᱟᱹᱛ ᱠᱚ ᱞᱟᱦᱟᱜᱼᱟ ᱚᱞᱚᱜ ᱯᱟᱲᱦᱟᱜ ᱤᱭᱟᱹᱛᱮ᱾ ᱟᱨ ᱱᱚᱣᱟ ᱯᱩᱨᱟᱹ ᱫᱤᱥᱚᱢ ᱨᱮᱵᱚᱱ ᱧᱮᱞ ᱫᱟᱲᱮᱭᱟᱜᱼᱟ, ᱯᱩᱨᱟᱹ ᱵᱷᱟᱨᱚᱛ ᱫᱤᱥᱚᱢ ᱨᱮ ᱡᱟᱦᱟᱸ ᱴᱷᱮᱡ ᱜᱮ ᱵᱟᱹᱲᱛᱤ ᱠᱷᱚᱡ ᱵᱟᱹᱲᱛᱤ ᱟᱵᱚᱨᱮᱱ ᱚᱠᱚᱭ ᱢᱤᱥᱱᱟᱨᱤᱡᱽ ᱠᱚ ᱠᱟᱱᱟ ᱠᱚ, ᱩᱱᱠᱩ ᱟᱹᱰᱤ ᱢᱟᱨᱟᱝ ᱢᱟᱨᱟᱝ ᱢᱤᱥᱚᱱ ᱥᱠᱩᱞ ᱠᱚᱠᱚ ᱡᱷᱤᱡ ᱠᱮᱫᱟ᱾ ᱚᱱᱟ ᱤᱭᱟᱹᱛᱮ ᱛᱮᱦᱮᱧ ᱢᱤᱫᱴᱮᱡ ᱢᱚᱡᱽ ᱥᱛᱚᱨ ᱨᱮ ᱛᱮᱦᱮᱧ ᱟᱵᱚᱣᱟᱜ ᱥᱚᱢᱟᱡᱽ ᱞᱟᱦᱟᱣ ᱠᱟᱱᱟ᱾ ᱤᱧ ᱚᱱᱟ ᱫᱚ ᱵᱟᱹᱧ ᱢᱮᱱᱫᱟ ᱡᱮ ᱟᱨᱦᱚᱸ ᱵᱟᱹᱱᱩᱜ ᱠᱚᱣᱟ ᱥᱤᱠᱷᱱᱟᱹᱛ ᱮᱢᱚᱜ ᱞᱟᱹᱜᱤᱫ, ᱢᱮᱱᱠᱷᱟᱱ ᱮᱛᱚᱦᱚᱵ ᱨᱮ ᱫᱷᱚᱨᱚᱢ ᱤᱭᱟᱹᱛᱮ ᱚᱱᱠᱟ ᱞᱮᱠᱟᱱ ᱟᱭᱢᱟ ᱩᱫᱟᱦᱚᱨᱚᱱ ᱦᱮᱱᱟᱜᱼᱟ᱾ ᱚᱠᱟᱴᱟᱜ ᱦᱚᱥᱯᱤᱴᱟᱞᱥ ᱠᱚ ᱦᱮᱱᱟᱜᱼᱟ, ᱤᱱᱥᱴᱤᱴᱤᱭᱩᱴᱥ ᱠᱚ ᱦᱮᱱᱟᱜᱼᱟ, ᱟᱭᱢᱟ ᱡᱤᱱᱤᱥ ᱵᱚᱱ ᱧᱮᱞ ᱫᱟᱲᱮᱭᱟᱜᱼᱟ᱾ ᱚᱠᱟ ᱴᱷᱮᱡ ᱢᱮᱰᱤᱠᱮᱞ ᱠᱮᱢᱯ ᱮᱢᱟᱱ ᱠᱚ ᱦᱩᱭᱩᱜᱼᱟ, ᱪᱮᱫᱟᱜ? ᱫᱷᱚᱨᱚᱢ ᱨᱮᱱ ᱦᱚᱲ ᱠᱚ ᱤᱭᱟᱹᱛᱮ, ᱫᱷᱚᱨᱚᱢ ᱤᱭᱟᱹᱛᱮ ᱡᱟᱹᱛ ᱫᱚ ᱢᱟᱨᱟᱝᱚᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱩᱫᱤ ᱥᱟᱹᱨᱤ ᱥᱟᱹᱨᱤ ᱟᱵᱚ ᱵᱚᱱ ᱢᱮᱱᱮᱫ ᱠᱟᱱᱟ, ᱤᱧᱟᱹᱜ ᱜᱷᱟᱨᱚᱸᱡᱽ ᱡᱮᱢᱚᱱ ᱢᱟᱨᱟᱝᱚᱜ, ᱤᱧᱟᱹᱜ ᱟᱹᱛᱩ ᱡᱮᱢᱚᱱ ᱢᱟᱨᱟᱝᱚᱜ, ᱤᱧᱟᱹᱜ ᱥᱚᱢᱟᱡᱽ ᱡᱮᱢᱚᱱ ᱞᱟᱦᱟᱜ, ᱛᱚᱵᱮ ᱚᱱᱟ ᱞᱟᱹᱜᱤᱫ ᱫᱚ ᱡᱟᱹᱨᱩᱲ ᱜᱮᱭᱟ ᱟᱵᱚ ᱫᱚ ᱡᱮᱢᱚᱱ ᱵᱚᱱ ᱫᱷᱚᱨᱚᱢᱚᱜ᱾ ᱫᱷᱚᱨᱚᱢ ᱨᱮᱭᱟᱜ ᱢᱟᱱᱮ ᱫᱚ ᱱᱚᱣᱟ ᱵᱟᱝ ᱠᱟᱱᱟ ᱡᱮ ᱦᱟᱱᱟ ᱫᱷᱚᱨᱚᱢ ᱥᱮ ᱱᱚᱣᱟ ᱫᱷᱚᱨᱚᱢ ᱵᱟᱵᱚᱫ ᱛᱮᱧ ᱢᱮᱱᱫᱟ᱾ ᱤᱥᱥᱚᱨ ᱪᱮᱫ ᱞᱮᱠᱟᱱᱟᱜ ᱵᱮᱣᱦᱟᱨᱮ ᱠᱷᱚᱡᱚᱜ ᱠᱟᱱ, ᱮᱲᱮ ᱨᱮᱭᱟᱜ ᱫᱚ ᱵᱟᱝ, ᱢᱮᱱᱠᱷᱟᱱ ᱥᱟᱹᱨᱤᱭᱟᱜ ᱨᱮᱵᱚᱱ ᱛᱟᱲᱟᱢᱟ᱾ ᱯᱷᱟᱹᱥᱤᱭᱟᱹᱨᱟᱜ ᱨᱮᱭᱟᱜ ᱠᱟᱹᱢᱤ ᱨᱮᱫᱚ ᱵᱟᱝ, ᱢᱮᱱᱠᱷᱟᱱ ᱤᱥᱥᱚᱨ ᱚᱠᱟᱴᱟᱜ ᱠᱩᱥᱤᱭᱟᱜ ᱠᱟᱱᱟ, ᱚᱱᱠᱟᱱᱟᱜ ᱵᱚᱱ ᱜᱟᱯᱟᱞᱢᱟᱨᱟᱣᱟ᱾ ᱟᱯᱱᱟᱨ ᱠᱚᱭ ᱵᱟᱹᱲᱛᱤ ᱮᱴᱟᱜ ᱦᱚᱲᱟᱜ ᱵᱷᱟᱹᱞᱟᱹᱭ ᱞᱟᱹᱜᱤᱫ ᱛᱮ ᱦᱩᱫᱤᱥ ᱟᱹᱰᱤ ᱡᱟᱹᱨᱩᱲᱟ᱾ ᱢᱤᱫ ᱢᱚᱱᱮᱭᱟᱱ ᱛᱮ ᱞᱟᱦᱟᱜ ᱟᱹᱰᱤ ᱡᱟᱹᱨᱩᱲᱟ᱾ ᱤᱥᱥᱚᱨ ᱟᱵᱚᱭ ᱫᱤᱥᱟᱹ ᱦᱚᱪᱚ ᱵᱚᱱ ᱠᱟᱱᱟ᱾ ᱯᱨᱚᱵᱷᱩ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ ᱡᱮ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱪᱮᱫ ᱛᱮᱦᱮᱧ ᱚᱱᱟ ᱞᱟᱹᱜᱤᱫ ᱛᱮᱵᱚᱱ ᱠᱩᱨᱩᱢᱩᱴᱩᱭᱟ? ᱪᱮᱫ ᱚᱱᱟ ᱞᱟᱹᱜᱤᱫ ᱛᱮᱵᱚᱱ ᱞᱟᱦᱟᱜᱼᱟ? ᱡᱮ ᱟᱵᱚᱣᱟᱜ ᱡᱟᱹᱛ ᱡᱮᱢᱚᱱ ᱞᱟᱦᱟᱜ, ᱟᱵᱚᱣᱟᱜ ᱜᱷᱟᱨᱚᱸᱡᱽ ᱡᱮᱢᱚᱱ ᱞᱟᱦᱟᱜ, ᱚᱠᱟ ᱴᱷᱮᱡ ᱥᱤᱠᱥᱟ ᱛᱟᱦᱮᱱᱟ, ᱚᱠᱟ ᱴᱷᱮᱡ ᱫᱷᱚᱨᱚᱢ ᱛᱟᱦᱮᱱᱟ, ᱚᱸᱰᱮ ᱫᱚ ᱜᱷᱟᱨᱚᱸᱡᱽ ᱨᱮᱭᱟᱜ, ᱡᱟᱹᱛ ᱨᱮᱭᱟᱜ, ᱫᱮᱥ ᱨᱮᱭᱟᱜ ᱵᱤᱠᱟᱥ ᱫᱚ ᱥᱚᱢᱵᱷᱚᱵ ᱜᱮᱭᱟ᱾ ᱟᱨ ᱤᱥᱥᱚᱨ ᱟᱵᱚᱭ ᱫᱤᱥᱟᱹ ᱦᱚᱪᱚ ᱵᱚᱱ ᱠᱟᱱᱟ᱾ ᱤᱥᱥᱚᱨᱟᱜ ᱠᱟᱛᱷᱟ ᱨᱮ ᱚᱸᱰᱮ ᱠᱷᱚᱡ ᱩᱥᱠᱩᱨ ᱵᱚᱱ ᱧᱟᱢ ᱫᱟᱲᱮᱭᱟᱜᱼᱟ᱾ ᱤᱥᱥᱚᱨ ᱟᱵᱚᱭ ᱜᱚᱲᱚ ᱵᱚᱱ ᱢᱟ, ᱡᱮᱢᱚᱱ ᱱᱚᱣᱟ ᱚᱠᱟᱴᱟᱜ ᱫᱷᱟᱹᱨᱛᱤ ᱨᱮ ᱟᱵᱚ ᱵᱩᱞᱩᱝ ᱢᱮᱱᱛᱮ ᱢᱮᱱᱟᱜ ᱵᱚᱱᱟ, ᱤᱥᱥᱚᱨ ᱟᱵᱚᱣᱟᱜ ᱧᱩᱛᱩᱢ ᱮ ᱧᱩᱢᱮᱫ ᱠᱟᱱᱟ ᱡᱮ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱱᱚᱣᱟ ᱫᱚ ᱟᱹᱰᱤ ᱢᱟᱨᱟᱝ ᱡᱤᱢᱢᱮᱫᱟᱨᱤ ᱟᱵᱚ ᱴᱷᱮᱱ ᱦᱮᱱᱟᱜᱼᱟ᱾ ᱤᱥᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱩᱱᱤᱭᱟᱜ ᱥᱟᱱᱟ ᱞᱮᱠᱟᱛᱮ ᱱᱚᱣᱟ ᱫᱷᱟᱹᱨᱛᱤ ᱨᱮ ᱚᱠᱟᱴᱟᱜ ᱡᱤᱭᱚᱱ ᱢᱮᱱᱟᱜ ᱛᱟᱵᱚᱱ, ᱚᱱᱟᱨᱮ ᱟᱥ ᱟᱲᱮ ᱯᱟᱥᱮ ᱨᱮ ᱦᱚᱲ ᱵᱚᱱ ᱞᱟᱦᱟ ᱦᱚᱪᱚ ᱫᱟᱲᱮᱭᱟᱠᱚ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ᱾ ᱮᱱᱛᱮ ᱟᱢ ᱫᱚ ᱡᱟᱭᱡᱩᱜᱽ ᱡᱤᱭᱚᱱ ᱮᱢᱚᱭ ᱤᱥᱥᱚᱨ ᱠᱟᱱᱟᱢ᱾ ᱮᱠᱮᱱ ᱡᱤᱣᱤᱫ ᱛᱮᱭᱟᱜ ᱡᱤᱭᱚᱱ ᱨᱮᱫᱚ ᱵᱟᱝ, ᱵᱤᱪᱠᱚᱢ ᱱᱚᱣᱟ ᱫᱷᱟᱹᱨᱛᱤ ᱨᱮᱦᱚᱸ ᱚᱠᱟᱴᱟᱜ ᱡᱤᱭᱚᱱ ᱯᱨᱚᱵᱷᱩ ᱟᱢᱮᱢ ᱮᱢ ᱟᱠᱟᱫ, ᱯᱟᱥᱮ 80 ᱵᱚᱪᱷᱚᱨ ᱨᱮᱭᱟᱜ, ᱯᱟᱥᱮ 100 ᱵᱚᱪᱷᱚᱨ ᱨᱮᱭᱟᱜ ᱡᱤᱭᱚᱱᱮᱢ ᱮᱢ ᱟᱠᱟᱫ, ᱚᱱᱟ ᱡᱤᱭᱚᱱ ᱨᱮᱦᱚᱸ ᱟᱢᱮᱢ ᱠᱷᱚᱡᱚᱜ ᱠᱟᱱᱟ ᱡᱮᱢᱚᱱ ᱚᱠᱟ ᱠᱚ ᱥᱚᱢᱟᱡᱽ ᱨᱮ ᱢᱮᱱᱟᱜ ᱞᱮ, ᱚᱸᱰᱮ ᱡᱮᱢᱚᱱ ᱞᱮ ᱞᱟᱦᱟᱜ᱾ ᱯᱨᱚᱵᱷᱩ, ᱟᱢᱟᱜ ᱫᱩᱞᱟᱹᱲ ᱞᱟᱹᱜᱤᱫ ᱛᱮ, ᱟᱢᱟᱜ ᱫᱟᱱ ᱞᱟᱹᱜᱤᱫ ᱛᱮ ᱟᱢ ᱞᱮ ᱥᱟᱨᱦᱟᱣ ᱮᱢᱮ ᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱱᱚᱣᱟ ᱠᱚ ᱠᱟᱛᱷᱟ ᱟᱞᱮᱭᱟᱜ ᱢᱚᱱᱮ ᱚᱱᱛᱚᱨ ᱨᱮ ᱚᱠᱟᱴᱟᱜ ᱵᱷᱤᱡᱟᱹᱣ ᱟᱠᱟᱱ, ᱱᱚᱣᱟ ᱡᱟᱣᱜᱮ ᱡᱮᱢᱚᱱ ᱟᱞᱮᱭᱟᱜ ᱢᱚᱱᱮ ᱚᱱᱛᱚᱨ ᱨᱮ ᱛᱟᱦᱮᱱ, ᱤᱛᱟᱹ ᱞᱮᱠᱟ ᱯᱨᱚᱵᱷᱩ, ᱱᱚᱣᱟ ᱢᱚᱱᱮ ᱚᱱᱛᱚᱨ ᱨᱮᱭᱟᱜ ᱠᱷᱮᱛ ᱨᱮ ᱡᱮᱢᱚᱱ ᱦᱟᱨᱟ ᱵᱩᱨᱩᱜ ᱛᱮ, ᱡᱚᱜ ᱵᱟᱦᱟᱜ ᱛᱮ, ᱯᱨᱚᱵᱷᱩ, ᱟᱰᱮ ᱯᱟᱥᱮ ᱨᱮᱱ ᱦᱚᱲ ᱦᱚᱸᱠᱚ ᱧᱮᱞ ᱧᱟᱢ ᱫᱟᱲᱮᱭᱟᱜ ᱡᱮ ᱥᱚᱱᱚᱛ ᱡᱤᱭᱚᱱ ᱫᱚ ᱱᱚᱝᱠᱟᱱᱟᱜ ᱡᱤᱭᱚᱱ ᱠᱟᱱᱟ᱾ ᱫᱷᱚᱨᱚᱢ ᱛᱮ ᱡᱟᱹᱛ ᱨᱮᱭᱟᱜ ᱩᱛᱛᱷᱟᱱ ᱦᱩᱭᱩᱜ ᱠᱟᱱᱟ, ᱵᱤᱠᱟᱥ ᱦᱩᱭᱩᱜ ᱠᱟᱱᱟ᱾ ᱚᱱᱟ ᱡᱤᱱᱤᱥ ᱞᱮ ᱡᱮᱢᱚᱱ ᱞᱮ ᱵᱟᱰᱟᱭ ᱧᱟᱢ ᱛᱮ ᱟᱨ ᱵᱟᱹᱲᱛᱤ ᱯᱨᱚᱵᱷᱩ ᱟᱢᱟᱜ ᱥᱟᱱᱟ ᱞᱮᱠᱟᱛᱮ, ᱟᱢᱟᱜ ᱯᱚᱱᱛᱷᱟ ᱞᱮᱠᱟᱛᱮ ᱡᱤᱭᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱞᱮ ᱢᱮ᱾ ᱱᱤᱭᱟᱹ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱟᱞᱮᱭᱟᱜ ᱡᱟᱹᱛ ᱟᱢ ᱥᱟᱢᱟᱝ ᱨᱮᱞᱮ ᱫᱚᱦᱚᱭᱮᱫᱟ᱾ ᱟᱞᱮ ᱠᱚᱣᱟᱜ ᱜᱷᱟᱨᱚᱸᱡᱽ ᱯᱨᱚᱵᱷᱩ ᱟᱢ ᱥᱟᱢᱟᱝ ᱨᱮᱞᱮ ᱫᱚᱦᱚᱭᱮᱫᱟ᱾ ᱟᱢ ᱜᱮ ᱵᱷᱚᱨᱟᱜ ᱢᱮ, ᱡᱮᱢᱚᱱ ᱞᱟᱦᱟ ᱥᱮᱫ ᱞᱮ ᱞᱟᱦᱟ ᱫᱟᱲᱮᱭᱟᱜ᱾ ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭᱮᱜ ᱠᱟᱱᱟᱞᱮ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱯᱮ ᱡᱚᱛᱚ ᱠᱚ ᱟᱨ ᱢᱤᱫ ᱫᱷᱟᱣ ᱡᱤᱥᱩ ᱢᱟᱨᱟᱝ ᱤᱥᱚᱨ ᱟᱵᱚ ᱡᱚᱛᱚ ᱦᱚᱲᱮ ᱵᱷᱳᱨ ᱟᱵᱚᱱ ᱢᱟ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾ ᱡᱤᱭᱚᱱ ᱨᱮ ᱢᱟᱨᱥᱟᱞ ᱩᱱᱤ ᱜᱮᱭᱮ ᱧᱟᱢᱟ᱾ ᱡᱟᱦᱟᱸᱭ ᱜᱮ ᱡᱤᱥᱩ ᱨᱮᱭᱮ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱟᱦᱟᱸᱭ ᱜᱮ ᱱᱚᱣᱟ ᱯᱤᱴᱷᱟᱹᱭ ᱡᱚᱢᱟ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱡᱟᱦᱟᱸᱭ ᱜᱮ ᱱᱚᱣᱟ ᱯᱤᱴᱷᱟᱹᱭ ᱡᱚᱢᱟ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮᱭ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭ ᱧᱟᱢᱟ᱾ ᱡᱟᱦᱟᱸᱭ ᱜᱮ ᱚᱱᱟ ᱨᱮᱭ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ